ᱱᱩᱭ ᱥᱴᱩᱰᱮᱱᱴ ᱫᱚ ᱱᱚᱣᱟ ᱞᱟᱭᱤᱱ ᱯᱚᱠᱠᱷᱮ ᱫᱚ ᱟᱡ ᱫᱚᱭ ᱞᱟᱹᱭᱮᱫ ᱨᱮᱦᱚᱸ ᱦᱚᱭᱛᱳ ᱩᱯᱚᱡᱩᱠᱛᱚ ᱵᱟᱝ ᱠᱟᱱᱟᱭ, ᱥᱮ ᱱᱩᱭ ᱥᱴᱩᱰᱮᱱᱴ ᱟᱡ ᱱᱚᱣᱟᱭ ᱞᱟᱹᱭᱮᱫ ᱨᱮᱦᱚᱸ ᱱᱩᱭ ᱫᱚ ᱦᱟᱱᱟ ᱞᱟᱹᱜᱤᱫ ᱮᱯᱨᱳᱯᱨᱤᱭᱮᱴ ᱠᱟᱱᱟᱭ᱾ ᱦᱮᱸ, ᱦᱚᱸᱜᱼᱚ ᱱᱚᱝᱠᱟ ᱵᱟᱪᱷᱟᱣ ᱵᱟᱪᱷᱟᱣ ᱠᱟᱛᱮ ᱩᱱᱠᱩ ᱱᱟᱠᱷᱟᱡ ᱞᱮ ᱠᱚᱨᱟᱣᱮᱫ ᱠᱚᱣᱟ ᱟᱞᱮ᱾ ᱢᱟᱱᱮ 2026 ᱨᱮᱱ ᱫᱚ ᱴᱟᱨᱜᱮᱴ ᱛᱟᱞᱮ ᱱᱤᱴ, ᱢᱟᱱᱮ ᱱᱤᱴ ᱨᱮ ᱟᱞᱮ ᱚᱱᱛᱚᱛᱚ ᱵᱟᱨ ᱦᱚᱲ ᱛᱷᱮᱠᱮ ᱯᱮ ᱦᱚᱲ ᱞᱮ ᱠᱳᱣᱟᱞᱤᱯᱷᱟᱭ ᱦᱚᱪᱚ ᱠᱚᱣᱟ᱾ ᱦᱚᱸᱜᱼᱚ ᱱᱚᱣᱟ ᱞᱚᱠᱠᱷᱚ ᱩᱫᱽᱫᱮᱥᱥᱚ ᱠᱟᱛᱮ ᱜᱮ ᱮᱠᱫᱚᱢ ᱱᱤᱭᱟᱹ 2024 ᱠᱷᱚᱱ ᱞᱮ ᱪᱷᱩᱴᱟᱹᱜ ᱠᱟᱱᱟ᱾ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ, ᱤᱧ ᱫᱮᱵᱟᱥᱤᱥ᱾ ᱱᱮ ᱜᱷᱟᱹᱲᱤ ᱡᱟᱦᱟᱸ ᱞᱮᱠᱟ ᱫᱚ ᱚᱞᱪᱤᱠᱤ ᱤᱫᱤ ᱠᱟᱛᱮᱫ ᱠᱟᱛᱷᱟᱜ ᱠᱟᱱᱟ ᱵᱚᱱ ᱥᱮ ᱪᱚᱨᱪᱟ ᱨᱮᱱᱟᱜ ᱢᱤᱫᱴᱟᱝ ᱥᱟᱛᱟᱢ ᱨᱟᱠᱟᱵ ᱟᱠᱟᱱᱟ᱾ ᱟᱨ ᱡᱟᱦᱟᱸ ᱫᱚ ᱱᱤᱛ ᱟᱵᱚ ᱥᱠᱨᱤᱱ ᱨᱮᱵᱚᱱ ᱧᱮᱞᱮ ᱠᱟᱱᱟ ᱦᱟᱸᱜ ᱯᱤᱡᱩᱥ ᱜᱚᱝᱠᱮ, ᱡᱟᱦᱟᱸ ᱫᱚ ᱥᱤᱛᱟᱹᱱᱟᱛᱷᱯᱩᱨ ᱡᱟᱦᱟᱸ ᱚᱞᱪᱤᱠᱤ ᱢᱤᱰᱤᱭᱟᱢ ᱥᱮ ᱚᱞᱪᱤᱠᱤ ᱢᱤᱰᱤᱭᱟᱢ ᱡᱟᱦᱟᱸ ᱥᱠᱩᱞ ᱢᱮᱱᱟᱜᱼᱟ, ᱚᱱᱟ ᱨᱤᱱᱤᱡ ᱢᱤᱫ ᱢᱟᱪᱮᱫ ᱜᱚᱝᱠᱮ ᱠᱟᱱᱟᱭ᱾ ᱛᱮᱦᱮᱧ ᱵᱚᱱ ᱠᱟᱛᱷᱟᱜᱼᱟ ᱡᱟᱦᱟᱸ ᱞᱮᱠᱟ ᱫᱚ ᱚᱞᱪᱤᱠᱤ ᱛᱮ ᱡᱟᱦᱟᱸᱭ ᱠᱚ ᱯᱟᱲᱦᱟᱜ ᱠᱟᱱᱟ, ᱩᱱᱠᱩ ᱯᱟᱹᱴᱷᱩᱣᱟᱹ ᱠᱚ ᱡᱟᱦᱟᱸ ᱠᱚ ᱯᱟᱥ ᱟᱣᱩᱴ ᱮᱱᱟ, ᱚᱱᱟ ᱥᱟᱶᱛᱮ ᱢᱤᱫᱴᱟᱝ ᱠᱷᱚᱵᱚᱨᱤᱧ ᱵᱟᱲᱟᱭ ᱦᱚᱪᱚ ᱵᱚᱱᱟ, ᱡᱟᱦᱟᱸ ᱞᱮᱠᱟ ᱫᱚ HS ᱨᱮ ᱡᱟᱦᱟᱸᱭ ᱴᱚᱯᱟᱨ ᱟᱠᱟᱫᱟᱭ, ᱡᱟᱦᱟᱸ ᱫᱚ ᱠᱟᱹᱱᱩ ᱥᱚᱨᱮᱱ ᱵᱚᱭᱦᱟ, ᱩᱱᱤ ᱯᱷᱨᱤ ᱮᱡᱩᱠᱮᱥᱚᱱ ᱮ ᱮᱢ ᱟᱠᱟᱫᱮᱭᱟ, ᱱᱚᱝᱠᱟᱱᱟᱜ ᱦᱚᱸ ᱵᱟᱲᱟᱭ ᱟᱠᱟᱱᱟ᱾ ᱢᱮᱱᱠᱷᱟᱱ ᱚᱱᱟ ᱠᱚ ᱤᱫᱤ ᱠᱟᱛᱮ ᱜᱮᱵᱚᱱ ᱵᱟᱲᱟᱭᱟ ᱡᱮ ᱚᱠᱚᱭ ᱚᱠᱚᱭ ᱯᱟᱹᱴᱷᱩᱣᱟᱹ ᱠᱚ ᱯᱷᱨᱤ ᱮᱡᱩᱠᱮᱥᱚᱱ ᱠᱚ ᱧᱟᱢ ᱮᱫᱟ, ᱚᱠᱟ ᱞᱮᱠᱟ ᱩᱱᱤᱭᱟᱜ ᱥᱴᱳᱨᱤ ᱛᱟᱦᱮᱸ ᱠᱟᱱᱟ, ᱚᱱᱟ ᱠᱚ ᱤᱫᱤ ᱠᱟᱛᱮ ᱦᱚᱸᱵᱚᱱ ᱠᱟᱛᱷᱟᱜᱼᱟ᱾ ᱜᱚᱝᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱥᱟᱹᱜᱩᱱ ᱫᱟᱨᱟᱢ ᱥᱟᱱᱟᱢ ᱧᱮᱧᱮᱞᱤᱭᱟᱹ ᱠᱚᱜᱮ, ᱤᱧ ᱯᱟᱦᱴᱟ ᱠᱷᱚᱱ ᱥᱮ ᱥᱤᱛᱟᱱᱟᱛᱷᱯᱩᱨ ᱥᱠᱩᱞ ᱯᱟᱦᱴᱟ ᱠᱷᱚᱱ ᱥᱟᱹᱜᱩᱱ ᱫᱟᱨᱟᱢ ᱥᱟᱶᱛᱮ ᱡᱚᱦᱟᱨ᱾ ᱮᱠᱟᱞ᱾ ᱟᱥᱚᱜ ᱟᱹᱧ ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱛᱮᱦᱮᱧ ᱵᱚᱱ ᱠᱟᱛᱷᱟᱜᱼᱟ ᱚᱠᱚᱭ ᱚᱠᱚᱭ ᱯᱟᱹᱴᱷᱩᱣᱟᱹ ᱠᱚ ᱯᱷᱨᱤ ᱮᱡᱩᱠᱮᱥᱚᱱ ᱠᱚ ᱧᱟᱢ ᱮᱫᱟ, ᱚᱠᱟ ᱞᱮᱠᱟ ᱵᱷᱟᱵᱽᱛᱮ, ᱚᱱᱟ ᱥᱟᱱᱟᱢ ᱞᱮᱠᱟᱱᱟᱜ ᱠᱟᱛᱷᱟ ᱦᱟᱸᱜ ᱛᱮᱦᱮᱧ ᱥᱟᱵ ᱨᱟᱠᱟᱵᱚᱜ ᱞᱟᱹᱜᱤᱫ ᱮ᱾ ᱜᱚᱝᱠᱮ, ᱮᱛᱚᱦᱚᱵ ᱨᱮ ᱱᱚᱣᱟ ᱵᱟᱲᱟᱭ ᱥᱟᱱᱟ, ᱱᱤᱛ ᱡᱟᱦᱟᱸ ᱞᱮᱠᱟ ᱦᱟᱸᱜ ᱢᱟᱫᱽᱫᱷᱚᱢᱤᱠ ᱚᱱᱟ ᱥᱟᱶᱛᱮ HS ᱨᱮ ᱡᱟᱦᱟᱸ ᱞᱮᱠᱟ ᱠᱚ ᱯᱟᱥ ᱟᱣᱩᱴ ᱮᱱᱟ ᱡᱟᱦᱟᱸᱭ ᱯᱟᱹᱴᱷᱩᱣᱟᱹ ᱠᱚ, ᱩᱱᱠᱩ ᱠᱚ ᱵᱟᱠᱷᱨᱟ ᱪᱮᱫ ᱮᱢ ᱢᱮᱱᱟ ᱮᱛᱚᱦᱚᱵ ᱨᱮ? ᱵᱤᱥᱮᱥ ᱠᱚᱨᱮ ᱡᱟᱦᱟᱸᱭ HS ᱠᱚᱠᱚ ᱯᱟᱥ ᱟᱣᱩᱴ ᱮᱱᱟ, ᱱᱤᱛᱚᱜ ᱫᱚ ᱱᱟᱠᱷᱟᱡ ᱥᱠᱩᱞ ᱨᱮᱱᱟᱜ ᱢᱟᱱᱮ ᱜᱚᱱᱰᱤ ᱠᱷᱚᱱ ᱥᱮ ᱥᱠᱩᱞ ᱠᱷᱚᱱ ᱠᱚ ᱯᱟᱨᱚᱢ ᱮᱱᱟ, ᱱᱤᱛᱚᱜ ᱫᱚ ᱢᱟᱨᱟᱝ ᱫᱟᱨᱟ ᱦᱟᱨᱟ ᱨᱮᱠᱚ ᱪᱟᱞᱟᱜ ᱠᱟᱱᱟ᱾ ᱟᱫᱚ ᱱᱚᱰᱮ ᱜᱮ ᱡᱟᱦᱟᱸ ᱜᱮ ᱥᱠᱩᱞ ᱞᱟᱭᱤᱯᱷ ᱨᱮ ᱡᱟᱦᱟᱸ ᱞᱮᱠᱟ ᱜᱮᱵᱚᱱ ᱯᱟᱲᱦᱟᱜ, ᱢᱮᱱᱠᱷᱟᱱ ᱢᱮᱱ ᱯᱟᱲᱦᱟᱣ ᱫᱚ ᱟᱵᱚᱣᱟᱜ ᱢᱩᱪᱟᱹᱫᱚᱜ ᱛᱟᱵᱚᱱᱟ ᱟᱵᱚ ᱦᱟᱭᱟᱨ ᱮᱰᱩᱠᱮᱥᱚᱱ ᱨᱮ᱾ ᱦᱟᱭᱟᱨ ᱮᱰᱩᱠᱮᱥᱚᱱ ᱨᱮ ᱡᱩᱫᱤ ᱟᱵᱚ ᱵᱟᱵᱚᱱ ᱯᱟᱨᱯᱷᱚᱨᱢ ᱫᱟᱲᱮᱭᱟᱜᱼᱟ, ᱥᱩᱫᱷᱩ ᱢᱟᱫᱽᱫᱷᱚᱢᱤᱠ HS ᱨᱮᱱᱟᱜ ᱨᱮᱡᱟᱞᱴ ᱟᱛᱮᱫ ᱡᱩᱫᱤ ᱜᱚᱨᱚᱵ ᱠᱟᱛᱮ ᱜᱮᱵᱚᱱ ᱫᱩᱲᱩᱵ ᱠᱚᱜᱼᱟ, ᱱᱟᱦᱟᱜ ᱡᱩᱜᱽ ᱨᱮᱫᱚ ᱱᱟᱠᱷᱟᱡ ᱚᱱᱠᱟ ᱫᱚ ᱵᱟᱝ ᱦᱩᱭᱩᱜᱼᱟ᱾ ᱯᱟᱹᱦᱤᱞ ᱯᱟᱹᱦᱤᱞ ᱦᱩᱭ ᱠᱟᱱ ᱜᱮᱭᱟ, ᱢᱟᱫᱽᱫᱷᱚᱢᱤᱠ ᱵᱷᱟᱜᱮᱢ ᱨᱮᱡᱟᱞᱴ ᱞᱮᱠᱷᱟᱱ ᱯᱨᱟᱭᱢᱟᱨᱤ ᱠᱚᱨᱮ ᱥᱮ ᱡᱟᱦᱟᱸ ᱡᱚᱵ ᱠᱚᱢ ᱧᱟᱢᱟ, ᱢᱮᱱᱠᱷᱟᱱ ᱱᱤᱛᱚᱜ ᱫᱚ ᱢᱟᱱᱮ ᱦᱟᱭᱟᱨ ᱮᱰᱩᱠᱮᱥᱚᱱ ᱥᱮᱫ ᱡᱩᱫᱤ ᱵᱷᱟᱜᱮ ᱴᱷᱤᱠ ᱵᱟᱢ ᱪᱟᱞᱟᱜᱼᱟ, ᱥᱟᱹᱨᱤᱜᱮ ᱟᱹᱰᱤ ᱠᱚᱥᱮᱫ ᱜᱮᱢ ᱛᱟᱭᱱᱚᱢᱚᱜᱼᱟ, ᱥᱮ ᱠᱚᱢᱯᱤᱴᱤᱴᱤᱵᱷ ᱮᱠᱡᱟᱢ ᱨᱮᱦᱚᱸ ᱟᱹᱰᱤ ᱛᱮᱫ ᱜᱮᱢ ᱛᱟᱭᱱᱚᱢᱚᱜᱼᱟ᱾ ᱚᱱᱟ ᱦᱚᱛᱮᱡ ᱛᱮ ᱡᱟᱦᱟᱸᱭ ᱠᱚ ᱢᱟᱱᱮ ᱯᱟᱥ ᱟᱣᱩᱴ ᱟᱠᱟᱱᱟ ᱵᱚᱱ, ᱡᱟᱦᱟᱸ ᱞᱮᱠᱟ ᱜᱮ ᱡᱩᱫᱤ ᱱᱤᱛᱚᱜ ᱨᱮᱡᱟᱞᱴ ᱠᱷᱟᱨᱟᱯ ᱟᱠᱟᱱ ᱠᱷᱟᱱ, ᱠᱷᱟᱨᱟᱯ ᱟᱠᱟᱱ ᱨᱮᱦᱚᱸ ᱱᱚᱣᱟ ᱦᱟᱭᱟᱨ ᱮᱰᱩᱠᱮᱥᱚᱱ ᱨᱮ ᱱᱚᱣᱟ ᱵᱷᱟᱜᱮ ᱠᱟᱛᱮ ᱵᱷᱟᱜᱮ ᱥᱮᱫ ᱵᱚᱱ ᱪᱟᱞᱟᱣ ᱫᱟᱲᱮᱭᱟᱜᱼᱟ᱾ ᱟᱨ ᱡᱟᱦᱟᱸᱭ ᱠᱚᱣᱟᱜ ᱨᱮᱡᱟᱞᱴ ᱟᱹᱰᱤ ᱱᱟᱯᱟᱭ ᱠᱟᱱᱟ, ᱩᱱᱠᱩ ᱫᱚ ᱟᱨᱦᱚᱸ ᱱᱟᱯᱟᱭ ᱰᱟᱦᱟᱨ ᱥᱮᱫ ᱵᱚᱱ ᱪᱟᱞᱟᱜ ᱢᱟ᱾ ᱵᱤᱥᱮᱥ ᱠᱚᱨᱮ ᱥᱟᱬᱮᱥ ᱤᱫᱤ ᱠᱟᱛᱮ ᱥᱮ ᱥᱟᱭᱮᱱᱥ ᱨᱮᱱ ᱡᱟᱦᱟᱸ ᱠᱚ ᱯᱟᱲᱦᱟᱜ ᱠᱟᱱ ᱛᱟᱵᱚᱱᱟ, ᱩᱱᱠᱩᱣᱟᱜ ᱢᱟᱱᱮ ᱰᱟᱦᱟᱨ ᱫᱚ ᱟᱹᱰᱤ ᱩᱛᱟᱹᱨ ᱪᱟᱸᱜᱷᱟᱜᱼᱟ᱾ ᱟᱫᱚ ᱱᱚᱣᱟ ᱱᱟᱱᱟ ᱦᱩᱱᱟᱹᱨ, ᱢᱟᱱᱮ ᱡᱩᱫᱟᱹ ᱡᱩᱫᱟᱹ ᱪᱟᱸᱜᱷᱟ ᱥᱮᱫ ᱟᱵᱚ ᱛᱤᱸᱜᱩ ᱠᱮᱴᱮᱡ ᱞᱮᱠᱟᱱᱟᱜ ᱯᱟᱱᱛᱷᱟ ᱥᱮᱫ ᱵᱚᱱ ᱪᱟᱞᱟᱜ ᱢᱟ, ᱥᱮ ᱜᱚᱲᱚ ᱜᱚᱯᱚᱲᱚ ᱠᱚᱵᱚᱱ ᱦᱟᱛᱟᱣ ᱢᱟ, ᱡᱟᱦᱟᱸᱭ ᱠᱚ ᱱᱚᱣᱟ ᱰᱟᱦᱟᱨ ᱥᱮᱫ ᱠᱚ ᱰᱟᱨᱦᱟᱣ ᱠᱟᱱᱟ, ᱥᱮ ᱴᱮᱠᱱᱤᱠᱮᱞ ᱞᱟᱭᱤᱱ ᱥᱮᱫ, ᱥᱮ ᱢᱮᱰᱤᱠᱮᱞ ᱞᱟᱭᱤᱱ ᱥᱮᱫ, ᱟᱹᱰᱤ ᱡᱩᱫᱟᱹ ᱡᱩᱫᱟᱹ ᱢᱮᱱᱟᱜ ᱜᱮᱭᱟ᱾ ᱥᱟᱱᱟᱢ ᱠᱚᱜᱮ ᱫᱟᱨᱟᱭ ᱠᱟᱱ ᱫᱤᱱ ᱨᱮ ᱱᱟᱭᱛᱮ ᱱᱟᱯᱟᱭ ᱛᱮᱠᱚ ᱚᱞᱚᱜ ᱯᱟᱲᱦᱟᱜ ᱢᱟ, ᱥᱮ ᱱᱟᱯᱟᱭ ᱰᱟᱦᱟᱨ ᱥᱮᱫ ᱠᱚ ᱥᱮᱴᱮᱨᱚᱜ ᱢᱟ᱾ ᱮᱠᱮᱵᱟᱨᱮ, ᱱᱚᱣᱟ ᱢᱟ ᱦᱩᱭᱱᱟ ᱡᱟᱦᱟᱸᱭ ᱠᱚ ᱢᱟᱱᱮ HS ᱨᱮᱱ ᱯᱟᱹᱴᱷᱩᱣᱟᱹ ᱠᱚ ᱤᱫᱤ ᱠᱟᱛᱮ, ᱢᱮᱱᱠᱷᱟᱱ ᱡᱟᱦᱟᱸᱭ ᱢᱟᱫᱽᱫᱷᱚᱢᱤᱠ ᱯᱟᱹᱴᱷᱩᱣᱟᱹ ᱠᱚ ᱱᱤᱛ ᱱᱤᱛ ᱜᱮ ᱦᱟᱸᱜ ᱠᱚ ᱵᱤᱱᱤᱰ ᱠᱚ ᱮᱢ ᱟᱠᱟᱫᱟ, ᱯᱟᱥ ᱟᱣᱩᱴ ᱟᱠᱟᱱᱟ ᱠᱚ, ᱩᱱᱠᱩ ᱠᱚ ᱵᱟᱠᱷᱨᱟ ᱪᱮᱫ ᱛᱟᱦᱮᱱᱟ? ᱪᱮᱫ ᱢᱮᱱᱟ? ᱟᱫᱚ ᱢᱟᱫᱽᱫᱷᱚᱢᱤᱠ ᱠᱚ, ᱡᱟᱦᱟᱸᱭ ᱠᱚ ᱢᱟᱫᱽᱫᱷᱚᱢᱤᱠ ᱫᱚ ᱦᱩᱭᱩᱜ ᱠᱟᱱᱟ ᱡᱤᱭᱚᱱ ᱨᱮᱱᱟᱜ ᱡᱩᱫᱤ ᱵᱚᱱ ᱧᱮᱞᱟ, ᱱᱤᱛᱚᱜ ᱡᱮᱦᱮᱛᱩ ᱳᱭᱮᱥᱴ ᱵᱮᱝᱜᱚᱞ ᱜᱚᱵᱷᱚᱨᱱᱢᱮᱱᱴ ᱢᱟᱱᱮ 5 ᱴᱩ 8 ᱢᱟᱱᱮ ᱯᱟᱥ ᱯᱷᱮᱞ ᱵᱟᱹᱱᱩᱜᱼᱟ, ᱮᱢᱚᱱᱠᱤ ᱢᱟᱫᱽᱫᱷᱚᱢᱤᱠ ᱞᱮᱠᱟ ᱦᱚᱸ ᱧᱮᱞ ᱜᱟᱱᱚᱜᱼᱟ ᱡᱮ ᱯᱟᱥ ᱯᱷᱮᱞ ᱵᱟᱹᱱᱩᱜᱼᱟ᱾ ᱟᱫᱚ ᱱᱤᱛᱚᱜ ᱫᱚ ᱪᱤᱠᱟᱹᱜ ᱠᱟᱱᱟ, ᱩᱱᱠᱩᱣᱟᱜ ᱢᱟᱱᱮ ᱮᱥᱮᱥᱢᱮᱱᱴ, ᱟᱠᱚ ᱢᱤᱫᱴᱟᱝ ᱯᱟᱹᱴᱷᱩᱣᱟᱹ ᱪᱮᱫ ᱞᱮᱠᱟᱱ ᱠᱟᱱᱟᱭ, ᱚᱱᱟ ᱵᱷᱟᱜᱮ ᱞᱮᱠᱟᱛᱮ ᱯᱚᱨᱚᱠ ᱟᱡ ᱟᱡ ᱛᱮᱦᱚᱸ ᱦᱚᱭᱛᱳ ᱵᱟᱭ ᱯᱚᱨᱚᱠ ᱫᱟᱲᱮᱭᱟᱜᱼᱟ᱾ ᱢᱤᱫᱴᱟᱝ ᱜᱮ ᱚᱱᱟ ᱯᱚᱨ ᱫᱚ ᱢᱟᱫᱽᱫᱷᱚᱢᱤᱠ ᱠᱟᱱᱟ, ᱱᱚᱝᱠᱟᱱ ᱡᱟᱭᱜᱟ ᱢᱤᱫᱴᱟᱝ ᱯᱟᱹᱴᱷᱩᱣᱟᱹ ᱟᱡ ᱮ ᱵᱩᱡᱽ ᱫᱟᱲᱮᱭᱟᱜᱼᱟ ᱤᱧ ᱡᱮ ᱛᱤᱱᱟᱹᱜ ᱪᱮᱫ ᱞᱮᱠᱟ ᱚᱨᱡᱚᱧ ᱧᱟᱢ ᱟᱠᱟᱫᱟ᱾ ᱪᱮᱫᱟᱜ ᱥᱮ ᱵᱟᱝᱢᱟ ᱟᱵᱚ ᱫᱚ ᱢᱟᱫᱽᱫᱷᱚᱢᱤᱠ ᱞᱟᱦᱟ ᱦᱟᱹᱵᱤᱡ ᱫᱚ ᱥᱟᱱᱟᱢ ᱜᱮ ᱥᱠᱩᱞ ᱪᱮᱛᱟᱱ ᱨᱮ ᱠᱳᱥᱪᱮᱱᱚᱜᱼᱟ, ᱥᱠᱩᱞ ᱴᱤᱪᱟᱨ ᱜᱮᱠᱚ ᱠᱳᱥᱪᱮᱱᱟ, ᱥᱠᱩᱞ ᱴᱤᱪᱟᱨ ᱜᱮᱠᱚ ᱧᱮᱞᱟ᱾ ᱢᱮᱱᱠᱷᱟᱱ ᱱᱚᱣᱟ ᱫᱚ ᱵᱳᱨᱰ ᱨᱮᱱᱟᱜ ᱠᱳᱥᱪᱮᱱ ᱠᱟᱱᱟ ᱮᱵᱚᱝ ᱟᱞᱟᱜᱽ ᱟᱞᱟᱜᱽ ᱦᱚᱲ ᱠᱚ ᱧᱮᱞᱟ᱾ ᱛᱟᱦᱚᱞᱮ ᱚᱱᱟ ᱦᱚᱛᱮᱡ ᱛᱮ ᱱᱚᱣᱟᱴᱟᱜ ᱡᱟᱦᱟᱸ ᱮᱥᱮᱥᱢᱮᱱᱴ ᱡᱟᱦᱟᱸ ᱦᱩᱭᱩᱜ ᱠᱟᱱᱟ, ᱥᱮ ᱢᱤᱫᱴᱟᱝ ᱯᱟᱹᱴᱷᱩᱣᱟᱹ ᱛᱤᱱᱟᱹᱜ ᱴᱟ ᱟᱡ ᱮ ᱞᱟᱥᱮᱨᱟ, ᱥᱮ ᱟᱭᱟᱜ ᱰᱮᱵᱷᱞᱚᱯ ᱮᱰᱩᱠᱮᱥᱚᱱ ᱥᱮᱫ ᱛᱮ ᱪᱮᱫ ᱞᱮᱠᱟ ᱦᱩᱭ ᱠᱟᱱᱟ, ᱱᱚᱣᱟ ᱨᱮᱫᱚ ᱢᱟᱫᱽᱫᱷᱚᱢᱤᱠ ᱨᱮ ᱵᱩᱡᱽ ᱫᱟᱲᱮᱭᱟᱜᱼᱟᱭ᱾ ᱟᱫᱚ ᱱᱩᱠᱩ ᱠᱚ ᱡᱟᱦᱟᱸᱭ ᱜᱮ ᱡᱟᱦᱟᱸ ᱞᱮᱠᱟ ᱱᱤᱛᱚᱜ ᱢᱟᱱᱮ ᱰᱮᱵᱷᱞᱚᱯ ᱠᱟᱱᱟ ᱥᱮ ᱟᱵᱚᱣᱟᱜ ᱨᱮᱡᱟᱞᱴ ᱡᱟᱦᱟᱸ ᱞᱮᱠᱟ ᱦᱩᱭ ᱠᱟᱱᱟ, ᱚᱱᱟ ᱵᱮᱥᱤᱥ ᱛᱮ ᱥᱮ ᱚᱠᱟ ᱚᱠᱟ ᱥᱟᱵᱡᱮᱠᱴ ᱠᱚ ᱥᱮᱫ ᱟᱵᱚ ᱵᱷᱟᱜᱮ ᱵᱚᱱ ᱨᱮᱡᱟᱞᱴ ᱫᱟᱲᱮ ᱠᱟᱣᱫᱟ ᱥᱮ ᱚᱠᱟ ᱵᱚᱱ ᱯᱟᱹᱨᱩᱠᱷᱤᱭᱟᱹ, ᱚᱱᱠᱟ ᱵᱮᱥᱤᱥ ᱛᱮ ᱱᱤᱛᱚᱜ ᱫᱚ ᱳᱭᱮᱥᱴ ᱵᱮᱝᱜᱚᱞ ᱨᱮᱫᱚ ᱟᱵᱚ ᱵᱚᱱ ᱥᱮ ᱥᱟᱱᱛᱟᱞᱤ ᱢᱤᱰᱤᱭᱟᱢ ᱨᱮ ᱡᱩᱫᱤ ᱵᱚᱱ ᱧᱮᱞᱟ, ᱟᱨᱴᱥ ᱟᱨ ᱥᱟᱭᱮᱱᱥ ᱪᱷᱟᱲᱟ ᱠᱚᱢᱟᱨᱥ ᱫᱚ ᱯᱨᱟᱭ ᱩᱴᱷᱟᱹᱣ ᱟᱠᱟᱱ ᱞᱮᱠᱟᱜᱮ᱾ ᱟᱫᱚ ᱡᱟᱦᱟᱸᱭ ᱡᱟᱦᱟᱸ ᱥᱮᱫ ᱢᱟᱱᱮ ᱱᱟᱢᱵᱟᱨ ᱵᱷᱟᱜᱮ ᱛᱟᱵᱚᱱᱟ ᱥᱮ ᱡᱟᱦᱟᱸᱭ ᱡᱟᱦᱟᱸᱴᱟᱜ ᱵᱚᱱ ᱠᱩᱥᱤᱭᱟᱜᱼᱟ, ᱱᱤᱛᱚᱜ ᱫᱚ ᱚᱱᱟ ᱥᱮᱫ ᱵᱚᱱ ᱵᱟᱪᱷᱟᱣ ᱫᱟᱲᱮᱭᱟᱜᱼᱟ᱾ ᱡᱮᱢᱚᱱ ᱢᱟᱫᱽᱫᱷᱚᱢᱤᱠ ᱠᱷᱚᱱ ᱦᱚᱸ ᱱᱚᱰᱮ ᱫᱚ ᱨᱮᱡᱟᱞᱴ ᱟᱨᱦᱚᱸ ᱱᱟᱯᱟᱭ ᱫᱟᱲᱮᱭᱟᱜᱼᱟ᱾ ᱪᱮᱫᱟᱜ ᱥᱮ ᱵᱟᱝᱢᱟ ᱢᱟᱫᱽᱫᱷᱚᱢᱤᱠ ᱫᱚ ᱡᱟᱦᱟᱸᱭ, ᱢᱟᱱᱮ, ᱟᱹᱰᱤ ᱦᱚᱲᱟᱜ ᱩᱭᱤᱠ ᱛᱟᱦᱮᱱ ᱛᱟᱵᱚᱱᱟ, ᱢᱮᱛᱷ ᱨᱮ ᱩᱭᱤᱠ ᱛᱟᱦᱮᱱ ᱛᱟᱵᱚᱱᱟ, ᱟᱨ ᱥᱮ ᱚᱠᱚᱭᱟᱜ ᱤᱛᱤᱦᱟᱥ ᱨᱮ ᱩᱭᱤᱠ ᱢᱮᱱᱟᱜᱼᱟ, ᱛᱟᱦᱚᱞᱮ ᱱᱤᱛᱚᱜ ᱫᱚ ᱟᱵᱚ ᱟᱯᱟᱱ ᱟᱹᱯᱤᱱ ᱥᱟᱵᱡᱮᱠᱴ ᱵᱟᱪᱷᱟᱣ ᱫᱟᱲᱮᱭᱟᱜᱼᱟ ᱵᱚᱱ, ᱱᱚᱣᱟ ᱢᱤᱫᱴᱟᱝ ᱥᱟᱫᱷᱤᱱᱚᱛᱟ ᱢᱮᱱᱟᱜᱼᱟ᱾ ᱛᱟᱦᱚᱞᱮ ᱡᱟᱦᱟᱸᱭ ᱠᱚ ᱢᱟᱫᱽᱫᱷᱚᱢᱤᱠ ᱵᱚᱱ ᱱᱮ ᱵᱚᱱ ᱯᱟᱥ ᱟᱠᱟᱫᱟ, ᱡᱟᱦᱟᱸᱭᱟᱜ ᱨᱮᱡᱟᱞᱴ ᱱᱟᱯᱟᱭ ᱠᱟᱱᱟ, ᱟᱨᱦᱚᱸ ᱱᱟᱯᱟᱭ ᱥᱮᱫ ᱵᱚᱱ ᱪᱮᱥᱴᱟᱭ ᱢᱟ, ᱡᱟᱦᱟᱸᱭᱟᱜ ᱨᱮᱡᱟᱞᱴ ᱠᱷᱟᱨᱟᱯ ᱟᱠᱟᱱᱟ, ᱩᱱᱠᱩ ᱦᱚᱸ ᱱᱟᱯᱟᱭ ᱥᱮᱫ ᱵᱚᱱ ᱦᱮᱡ ᱫᱟᱲᱮᱭᱟᱜᱼᱟ᱾ ᱚᱱᱟ ᱨᱮᱱᱟᱜ ᱟᱹᱰᱤ ᱩᱛᱟᱹᱨ ᱮᱠᱡᱟᱢᱯᱮᱞ ᱢᱮᱱᱟᱜᱼᱟ ᱡᱮ ᱢᱟᱫᱽᱫᱷᱚᱢᱤᱠ ᱨᱮ ᱦᱚᱭᱛᱳ 51 ᱧᱟᱢ ᱠᱟᱛᱮ ᱨᱮᱦᱚᱸ, ᱢᱮᱱᱠᱷᱟᱱ HS ᱨᱮ 85 ᱧᱟᱢ ᱜᱟᱱᱚᱜᱼᱟ᱾ ᱡᱮᱢᱚᱱ ᱤᱧᱤᱡ ᱜᱮ ᱢᱤᱫᱴᱟᱝ ᱯᱟᱹᱴᱷᱩᱣᱟᱹ ᱱᱤᱭᱟᱹ ᱪᱷᱚᱴᱮ ᱛᱟᱦᱮᱸ ᱠᱟᱱᱟ, ᱡᱚᱢᱩᱱᱟ ᱦᱮᱢᱵᱨᱚᱢ, ᱡᱟᱦᱟᱸᱭ ᱫᱚ ᱢᱟᱫᱽᱫᱷᱚᱢᱤᱠ ᱨᱮ 51 ᱛᱟᱦᱮᱸ ᱠᱟᱱ ᱛᱟᱭᱟ, ᱢᱮᱱᱠᱷᱟᱱ HS ᱨᱮ ᱩᱱᱤ ᱧᱮᱞᱚᱜ ᱠᱟᱱᱟ ᱳᱭᱮᱥᱴ ᱵᱮᱝᱜᱚᱞ ᱨᱮ ᱯᱷᱳᱨᱛᱷ ᱯᱚᱡᱤᱥᱚᱱ ᱮ ᱧᱟᱢ ᱟᱠᱟᱫᱟ, ᱡᱟᱦᱟᱸ ᱫᱚ 85% ᱦᱩᱭ ᱟᱠᱟᱱ ᱛᱟᱭᱟ᱾ ᱮᱠᱟᱞ᱾ ᱚᱱᱟ ᱥᱟᱶᱛᱮ ᱡᱟᱦᱟᱸ ᱞᱮᱠᱟ ᱫᱚ ᱦᱟᱸᱜ ᱥᱤᱛᱟᱹᱱᱟᱛᱷᱯᱩᱨ ᱥᱠᱩᱞ ᱠᱷᱚᱱᱟᱜ ᱜᱮ HS ᱨᱤᱱᱤᱡ ᱴᱚᱯᱟᱨ ᱩᱰᱩᱝ ᱮᱱᱟᱭ, ᱡᱟᱦᱟᱸ ᱫᱚ ᱵᱚᱭᱦᱟ ᱠᱟᱱᱩᱱᱟ ᱥᱚᱨᱮᱱ ᱵᱚᱭᱦᱟ᱾ ᱱᱚᱣᱟ ᱦᱚᱸ ᱵᱟᱲᱟᱭᱮᱱᱟ ᱠᱟᱱᱩᱱ ᱠᱷᱚᱱᱟᱜ ᱡᱟᱦᱟᱸ ᱞᱮᱠᱟ ᱫᱚ ᱯᱷᱨᱤ ᱮᱡᱩᱠᱮᱥᱚᱱ ᱮ ᱧᱟᱢ ᱟᱠᱟᱫᱟᱭ ᱟᱢ ᱛᱚᱨᱚᱯ ᱠᱷᱚᱱᱟᱜ, ᱟᱢᱟᱜ ᱟᱹᱰᱤ ᱜᱟᱱ ᱜᱮ ᱱᱚᱣᱟ ᱨᱮ ᱮᱱᱮᱢ ᱢᱮᱱᱟᱜᱼᱟ᱾ ᱡᱟᱦᱟᱸ ᱞᱮᱠᱟ ᱫᱚ ᱟᱡᱟᱜ ᱠᱳᱪᱤᱝ ᱦᱚᱸ ᱯᱷᱨᱤ ᱛᱟᱦᱮᱸ ᱠᱟᱱ ᱛᱟᱭᱟ, ᱚᱱᱟ ᱥᱟᱶᱛᱮ ᱡᱟᱦᱟᱸ ᱞᱮᱠᱟ ᱵᱷᱚᱨᱛᱤ ᱯᱷᱨᱤ ᱦᱚᱸ ᱯᱷᱨᱤ ᱛᱟᱦᱮᱸ ᱠᱟᱱ ᱛᱟᱭᱟ᱾ ᱮᱱᱠᱷᱟᱱ ᱱᱚᱣᱟ ᱨᱮᱱᱟᱜ ᱱᱟᱥᱮᱱᱟᱜ ᱥᱴᱳᱨᱤ ᱞᱟᱹᱭ ᱞᱮᱠᱷᱟᱱ ᱟᱹᱰᱤ ᱵᱮᱥᱚᱜᱼᱟ ᱱᱟᱥᱮᱱᱟᱜ᱾ ᱪᱤᱠᱟᱹ ᱞᱮᱠᱟᱛᱮ ᱱᱚᱝᱠᱟ? ᱟᱫᱚ ᱢᱟᱱᱮ ᱥᱩᱫᱷᱩ ᱟᱯᱱᱟᱨᱟᱜ ᱜᱚᱲᱚ ᱜᱚᱯᱚᱲᱚ ᱫᱚ ᱵᱟᱝ ᱠᱟᱱᱟ, ᱟᱞᱮ ᱥᱤᱛᱟᱹᱱᱟᱛᱷᱯᱩᱨ ᱥᱠᱩᱞ ᱨᱮᱱ ᱡᱟᱦᱟᱸᱭ ᱢᱟᱱᱮ 19 ᱡᱚᱱ ᱥᱴᱟᱯ ᱢᱮᱱᱟᱜ ᱞᱮᱭᱟ, ᱡᱷᱚᱛᱚ ᱦᱚᱲᱟᱜ ᱜᱮ ᱠᱚᱢ ᱵᱮᱥᱤ ᱜᱚᱲᱚ ᱫᱚ ᱛᱟᱦᱮᱸ ᱠᱟᱱᱟ᱾ ᱟᱨ ᱯᱳᱭᱞᱳ ᱩᱛᱟᱹᱨ ᱜᱚᱲᱚ ᱫᱚ ᱱᱤᱡᱮᱨᱟᱜ ᱜᱮ ᱛᱟᱦᱮᱸ ᱠᱟᱱᱟ, ᱪᱮᱫᱟᱜ ᱥᱮ ᱵᱟᱝᱢᱟ ᱥᱤᱛᱟᱹᱱᱟᱛᱷᱯᱩᱨ ᱥᱠᱩᱞ ᱨᱮᱱ ᱚᱠᱚᱭ ᱢᱟᱪᱮᱫ ᱦᱚᱸ ᱟᱡ ᱵᱟᱠᱚ ᱴᱷᱟᱹᱣᱠᱟᱹ ᱠᱮᱭᱟ ᱥᱮ ᱟᱡ ᱦᱚᱸ ᱵᱟᱭ ᱴᱷᱟᱹᱣᱠᱟᱹ ᱠᱮᱠᱚᱣᱟ᱾ ᱟᱫᱚ ᱱᱚᱣᱟ ᱴᱷᱟᱹᱣᱠᱟᱹ ᱫᱚ ᱱᱩᱱ ᱨᱮᱜᱮ ᱦᱩᱭᱱᱟ, ᱡᱚᱠᱷᱚᱱ ᱞᱚᱠᱰᱟᱣᱩᱱ ᱯᱤᱨᱤᱭᱳᱰ ᱪᱟᱞᱟᱜ ᱠᱟᱱ ᱛᱟᱦᱮᱸᱫ᱾ ᱞᱚᱠᱰᱟᱣᱩᱱ ᱯᱤᱨᱤᱭᱳᱰ ᱨᱮ ᱡᱚᱠᱷᱚᱱ ᱱᱤᱡᱮ ᱦᱚᱸ ᱚᱲᱟᱜ ᱨᱮ ᱫᱩᱲᱩᱵ ᱫᱩᱲᱩᱵ ᱡᱟᱦᱟᱸ ᱜᱮ ᱥᱚᱨᱠᱟᱨᱟᱜ ᱵᱮᱛᱚᱱ ᱧᱟᱢᱚᱜ ᱠᱟᱱᱟ, ᱚᱱᱟ ᱫᱚ ᱢᱟᱱᱮ ᱵᱤᱱ ᱠᱷᱟᱴᱟᱣ ᱛᱮ ᱨᱳᱡᱽᱜᱟᱨ ᱞᱮᱠᱟ ᱵᱷᱟᱜᱮ ᱵᱟᱝ ᱟᱹᱭᱠᱟᱹᱜ ᱠᱟᱱ ᱛᱟᱦᱮᱸᱫ᱾ ᱚᱱᱟ ᱦᱚᱛᱮᱡ ᱛᱮ ᱢᱟᱱᱮ ᱡᱚᱛᱚ ᱜᱩᱞᱳ ᱥᱟᱱᱛᱟᱞᱤ ᱢᱤᱰᱤᱭᱟᱢ ᱥᱠᱩᱞ ᱠᱚ ᱢᱮᱱᱟᱜ ᱛᱟᱵᱚᱱᱟ, ᱱᱚᱰᱮ ᱢᱤᱫᱴᱟᱝ ᱯᱨᱚᱪᱟᱨ ᱦᱩᱭᱱᱟ ᱡᱮ ᱱᱤᱡᱮ ᱚᱱᱟ ᱚᱱᱞᱟᱭᱤᱱ ᱨᱤᱧ ᱠᱞᱟᱥ ᱯᱮᱭᱟ᱾ ᱟᱫᱚ ᱚᱱᱞᱟᱭᱤᱱ ᱠᱞᱟᱥ ᱠᱞᱟᱥ ᱨᱮᱜᱮ ᱱᱟᱠᱷᱟᱡ ᱱᱩᱭ ᱠᱟᱹᱱᱩ ᱫᱚ ᱱᱟᱠᱷᱟᱡ ᱫᱚ ᱧᱟᱢ, ᱦᱮᱸ᱾ ᱟᱫᱚ ᱢᱟᱱᱮ ᱠᱟᱹᱱᱩ ᱧᱟᱢ ᱦᱩᱭ ᱠᱟᱱᱟ ᱚᱱᱟ ᱴᱟᱭᱤᱢ ᱨᱮ᱾ ᱟᱫᱚ ᱚᱱᱟ ᱯᱚᱨ ᱡᱚᱠᱷᱚᱱ ᱨᱮᱡᱟᱞᱴ ᱠᱚ ᱟᱣᱩᱴ ᱮᱱ ᱛᱟᱠᱚᱣᱟ, ᱟᱣᱩᱴ ᱨᱮ ᱧᱮᱞ ᱮᱱᱟ ᱟᱞᱮᱭᱤᱡ ᱡᱟᱦᱟᱸᱭ ᱥᱴᱩᱰᱮᱱᱴ ᱠᱟᱱᱟᱭ, ᱡᱟᱦᱟᱸ ᱵᱟᱦᱟᱢᱩᱱᱤ ᱥᱚᱨᱮᱱ, ᱩᱱᱤ ᱫᱚ ᱱᱟᱠᱷᱟᱡ ᱯᱳᱭᱞᱳ ᱴᱷᱟᱶ ᱮ ᱦᱟᱢᱮᱴ ᱞᱮᱫᱟ 2022 ᱨᱮᱱᱟᱜ ᱢᱟᱫᱽᱫᱷᱚᱢᱤᱠ ᱨᱮ᱾ ᱦᱮᱸ, ᱟᱫᱚ ᱩᱱᱤ ᱦᱚᱸ ᱠᱟᱹᱱᱩ ᱦᱚᱸ ᱟᱫᱚ ᱩᱱ ᱥᱮᱠᱮᱱᱰ ᱯᱚᱡᱤᱥᱚᱱ ᱮ ᱧᱟᱢ ᱠᱮᱫᱟ᱾ ᱩᱱ ᱠᱷᱟᱱ ᱜᱮ ᱟᱫᱚᱧ ᱧᱮᱞ ᱮᱫᱟ, ᱛᱟᱦᱞᱮ ᱱᱩᱭ ᱥᱴᱩᱰᱮᱱᱴ ᱫᱚ ᱟᱨᱦᱚᱸ ᱱᱟᱯᱟᱭ ᱥᱮᱫ ᱟᱹᱜᱩ ᱜᱟᱱᱚᱜᱼᱟ᱾ ᱛᱟᱦᱚᱞᱮ ᱩᱱ ᱨᱮᱜᱮ ᱡᱚᱠᱷᱚᱱ ᱜᱮ ᱥᱮᱠᱮᱱᱰ ᱯᱚᱡᱤᱥᱚᱱ ᱮ ᱧᱟᱢ ᱠᱮᱫᱟ, ᱟᱫᱚ ᱡᱮᱦᱮᱛᱩ ᱱᱤᱠᱩᱞ ᱥᱨᱮᱱᱤ ᱨᱤᱱᱤᱡ ᱠᱟᱱᱟᱭ, ᱟᱫᱚ ᱢᱟᱱᱮ ᱠᱩᱞᱤ ᱦᱩᱭᱱᱟ ᱡᱮ ᱱᱤᱠᱩᱨᱥᱤᱱᱤ ᱨᱮᱛᱚ ᱥᱟᱭᱮᱱᱥ ᱵᱟᱹᱱᱩᱜᱼᱟ, ᱚᱠᱟᱨᱮᱢ ᱵᱷᱚᱨᱛᱤᱜ ᱞᱟᱹᱜᱤᱫ? ᱟᱫᱚ ᱞᱟᱹᱭᱫᱟᱭ ᱵᱮᱞᱯᱟᱦᱟᱲᱤ ᱨᱮ, ᱱᱚᱰᱮ ᱠᱷᱚᱱ ᱟᱞᱮ ᱠᱷᱚᱱ ᱥᱩᱨ ᱜᱮᱭᱟ, ᱵᱮᱞᱯᱟᱦᱟᱲᱤ ᱨᱮ ᱛᱟᱦᱞᱮᱧ ᱵᱷᱚᱨᱛᱤᱜᱼᱟ᱾ ᱟᱫᱚ ᱩᱱ ᱞᱟᱹᱭ ᱦᱩᱭᱱᱟ ᱡᱮ ᱵᱟᱝ, ᱤᱧᱟᱹᱜ ᱥᱠᱩᱞ ᱨᱮ ᱵᱷᱚᱨᱛᱤᱜ ᱢᱮ, ᱟᱨ ᱠᱟᱹᱴᱤᱡ ᱥᱩᱡᱳᱜᱽ ᱥᱩᱵᱤᱫᱷᱟ ᱱᱤᱡᱮ ᱦᱚᱸ ᱢᱟᱱᱮ ᱤᱱᱴᱟᱨᱮᱥᱴ ᱡᱮ ᱱᱟᱯᱟᱭ ᱧᱚᱜ ᱡᱟᱦᱟᱸᱭ ᱯᱟᱹᱴᱷᱩᱣᱟᱹ, ᱠᱟᱹᱴᱤᱡ ᱡᱩᱫᱤ ᱟᱞᱮᱭᱟᱜ ᱥᱠᱩᱞ ᱨᱮ ᱱᱟᱯᱟᱭ ᱱᱟᱯᱟᱭ ᱯᱟᱹᱴᱷᱩᱣᱟᱹ ᱠᱚ ᱢᱤᱫ ᱥᱟᱶ ᱛᱮᱠᱚ ᱜᱟᱫᱮᱞᱚᱜᱼᱟ, ᱛᱟᱦᱚᱞᱮ ᱡᱟᱦᱟᱸᱭ ᱯᱟᱹᱴᱷᱩᱣᱟᱹ ᱠᱚ ᱩᱱᱟᱹᱜ ᱯᱟᱲᱦᱟᱣ ᱥᱮᱫ ᱛᱮ ᱵᱟᱠᱚ ᱞᱟᱥᱮᱨ ᱦᱟᱛᱟᱝᱟ, ᱩᱱᱠᱩ ᱦᱚᱸ ᱞᱟᱥᱮᱨ ᱦᱟᱛᱟᱝ ᱥᱮᱫ ᱠᱚ ᱪᱟᱞᱟᱣ ᱫᱟᱲᱮᱭᱟᱜᱼᱟ᱾ ᱚᱱᱟ ᱦᱚᱛᱮᱡ ᱛᱮ ᱩᱱ ᱥᱚᱢᱚᱭ ᱯᱮᱠᱮᱡᱽ ᱮᱢ ᱦᱩᱭᱱᱟ ᱡᱮ ᱟᱵᱚ ᱢᱟᱫᱽᱫᱷᱚᱢᱤᱠ ᱨᱮ ᱡᱟᱦᱟᱸᱭ ᱢᱟᱱᱮ ᱴᱚᱯ 10 ᱟᱠᱟᱱᱟ ᱵᱚᱱ ᱥᱟᱱᱛᱟᱞᱤ ᱢᱤᱰᱤᱭᱟᱢ ᱨᱮ, ᱱᱚᱰᱮ ᱡᱩᱫᱤ ᱵᱚᱱ ᱵᱷᱚᱨᱛᱤᱜ ᱠᱷᱟᱱ ᱟᱭᱢᱟ ᱞᱮᱠᱟᱱ ᱥᱩᱡᱳᱜᱽ ᱥᱩᱵᱤᱫᱷᱟ ᱵᱚᱱ ᱧᱟᱢᱟ᱾ ᱱᱚᱜᱼᱚ ᱱᱚᱝᱠᱟ ᱞᱟᱹᱭ ᱦᱩᱭᱱᱟ᱾ ᱚᱱᱟ ᱦᱤᱥᱟᱹᱵ ᱛᱮᱜᱮ ᱩᱱᱤ ᱠᱟᱹᱱᱩ ᱦᱚᱸ ᱥᱮᱠᱮᱱᱰ ᱯᱚᱡᱤᱥᱚᱱ ᱡᱮᱦᱮᱛᱩᱭ ᱛᱟᱦᱮᱸ ᱠᱟᱱᱟ, ᱟᱨ ᱚᱱᱟ ᱦᱚᱛᱮᱡ ᱛᱮ ᱦᱮᱡ ᱮᱱᱟᱭ᱾ ᱟᱨ ᱠᱟᱹᱱᱩ ᱫᱚ ᱥᱩᱫᱷᱩ ᱢᱟᱱᱮ ᱯᱟᱲᱦᱟᱣ ᱥᱩᱢᱩᱝ ᱛᱮᱫᱚ ᱵᱟᱝ, ᱟᱨ ᱱᱩᱭ ᱚᱱᱟ ᱯᱷᱨᱤ ᱢᱟᱱᱮ ᱠᱳᱪᱤᱝ ᱡᱚᱠᱷᱚᱱ ᱦᱩᱭᱩᱜ ᱠᱟᱱ ᱛᱟᱦᱮᱸᱫ ᱥᱮ ᱚᱱᱞᱟᱭᱤᱱ ᱨᱮ ᱡᱚᱠᱷᱚᱱ ᱯᱟᱲᱦᱟᱣ ᱠᱚ ᱦᱩᱭᱩᱜ ᱠᱟᱱ ᱛᱟᱦᱮᱸᱫ, ᱚᱱᱟᱨᱮ ᱢᱤᱫᱴᱟᱝ ᱪᱮᱫᱠᱟ ᱪᱚ ᱯᱨᱳᱜᱨᱟᱢ ᱯᱟᱲᱟᱣᱱᱟ, ᱡᱟᱦᱟᱸ ᱜᱮ ᱟᱵᱚᱣᱟᱜ ᱢᱟᱱᱮ ᱚᱱᱚᱞᱤᱭᱟᱹ ᱡᱟᱱᱟᱢ ᱢᱟᱦᱟ, ᱱᱤᱭᱟᱹ ᱢᱩᱦᱩᱨᱛᱚ ᱨᱮ ᱚᱱᱠᱟ ᱵᱟᱝ ᱩᱭᱦᱟᱹᱨᱚᱜ ᱠᱟᱱᱟ᱾ ᱟᱫᱚ ᱚᱱᱟ ᱦᱤᱥᱟᱹᱵ ᱛᱮ ᱟᱫᱚ ᱩᱱ ᱦᱤᱞᱳᱜ ᱫᱚ ᱡᱟᱦᱟᱸ ᱤᱭᱟᱹ ᱦᱩᱭᱱᱟ ᱡᱮ ᱟᱵᱚ ᱫᱚ ᱡᱮᱦᱮᱛᱩ ᱢᱤᱫ ᱴᱷᱮᱱ ᱵᱟᱵᱚᱱ ᱜᱟᱫᱮᱞ ᱫᱟᱲᱮᱭᱟᱜ ᱠᱟᱱᱟ, ᱛᱟᱦᱚᱞᱮ ᱟᱵᱚ ᱫᱚ ᱚᱱᱞᱟᱭᱤᱱ ᱛᱮᱜᱮ ᱵᱚᱱ ᱠᱚᱨᱟᱣᱟ᱾ ᱦᱮᱸ, ᱜᱩᱜᱩᱞ ᱢᱤᱴ ᱛᱟᱞᱟ ᱛᱮᱜᱮ ᱟᱫᱚ ᱵᱤᱵᱷᱤᱱᱱᱚ ᱴᱷᱟᱶ ᱨᱮᱱ ᱯᱟᱹᱴᱷᱩᱣᱟᱹ ᱠᱚ, ᱵᱤᱵᱷᱤᱱᱱᱚ ᱥᱠᱩᱞ ᱠᱚᱨᱮᱱ ᱯᱟᱹᱴᱷᱩᱣᱟᱹ ᱠᱚᱠᱚ ᱢᱟᱱᱮ ᱥᱮᱞᱮᱫ ᱞᱮᱱᱟ᱾ ᱟᱫᱚ ᱚᱱᱟ ᱠᱚᱨᱮ ᱡᱟᱦᱟᱸ ᱚᱱᱚᱬᱦᱮ ᱠᱚ, ᱟᱫᱚ ᱞᱟᱹᱭᱫᱟᱭ, ᱢᱟᱱᱮ ᱚᱱᱚᱬᱦᱮ ᱢᱤᱫᱴᱟᱝ ᱮ ᱞᱟᱹᱭ ᱠᱮᱫᱟ, ᱞᱟᱹᱭᱫᱟᱹᱧ ᱟᱹᱰᱤ ᱢᱚᱡᱽ ᱜᱮᱭᱟ ᱛᱚ᱾ ᱟᱫᱚ ᱞᱟᱹᱭᱫᱟ, ᱜᱚᱢᱠᱮ, ᱱᱚᱣᱟ ᱫᱚ ᱤᱧ ᱜᱤᱧ ᱚᱞ ᱟᱠᱟᱫᱟ᱾ ᱟᱹᱞᱤᱧ ᱵᱟᱝ, ᱟᱹᱰᱤ ᱛᱟᱦᱚᱞᱮ ᱱᱩᱭ ᱫᱚ ᱯᱟᱲᱦᱟᱣ ᱵᱟᱫ ᱠᱟᱛᱮ ᱨᱮᱦᱚᱸ ᱮᱴᱟᱜ ᱥᱮᱫ ᱦᱚᱸ ᱴᱮᱞᱮᱱᱴ ᱢᱮᱱᱟᱜᱼᱟ᱾ ᱟᱫᱚ ᱦᱚᱸᱜᱼᱚ ᱱᱚᱝᱠᱟᱱ ᱴᱮᱞᱮᱱᱴ ᱠᱚ ᱱᱤᱡᱮᱨᱟᱜ ᱦᱚᱸ ᱟᱹᱰᱤ ᱫᱤᱱ ᱢᱟᱱᱮ ᱤᱪᱪᱷᱟᱹ ᱥᱮ ᱜᱤᱫᱽᱨᱟᱹ ᱠᱷᱚᱱ ᱜᱮ ᱢᱤᱫᱴᱟᱝ ᱴᱮᱱᱰᱮᱱᱥᱤ ᱛᱟᱦᱮᱸ ᱠᱟᱱᱟ, ᱱᱤᱡᱮᱨᱟᱜ ᱯᱟᱲᱦᱟᱣ ᱥᱚᱢᱚᱭ ᱨᱮᱦᱚᱸ ᱢᱟᱱᱮ ᱮᱴᱟᱜ ᱫᱚ ᱩᱱᱟᱹᱜ ᱵᱟᱪ ᱵᱤᱪᱟᱹᱨ ᱵᱟᱝ ᱦᱩᱭᱩᱜᱼᱟ ᱜᱟᱛᱮ ᱠᱚ ᱥᱟᱶ, ᱢᱤᱫᱴᱟᱝ ᱜᱮ ᱵᱟᱪ ᱵᱤᱪᱟᱹᱨ ᱦᱩᱭᱩᱜᱼᱟ, ᱩᱱᱤ ᱪᱮᱫ ᱞᱮᱠᱟᱱ ᱥᱴᱩᱰᱮᱱᱴ ᱠᱟᱱᱟᱭ᱾ ᱮᱠᱫᱚᱢ ᱢᱟᱱᱮ ᱡᱟᱦᱟᱸᱭ ᱱᱟᱯᱟᱭ ᱥᱴᱩᱰᱮᱱᱴ ᱠᱟᱱᱟᱭ, ᱤᱧ ᱫᱚ ᱱᱟᱯᱟᱭ ᱥᱴᱩᱰᱮᱱᱴ ᱤᱧ ᱯᱷᱚᱞᱳᱣᱟᱨ᱾ ᱦᱟᱱᱮ ᱡᱮ ᱜᱤᱫᱽᱨᱟᱹ ᱠᱷᱚᱱᱤᱧ ᱛᱟᱦᱮᱸ ᱠᱟᱱᱟ, ᱟᱨ ᱱᱤᱛᱚᱜ ᱦᱚᱸ ᱠᱟᱹᱴᱤᱡ ᱦᱚᱭᱛᱳ ᱚᱱᱛᱚᱨ ᱡᱤᱣᱤ ᱨᱮ ᱢᱚᱱᱮ ᱨᱮ ᱛᱟᱦᱮᱱ ᱜᱮᱭᱟ, ᱱᱟᱯᱟᱭ ᱥᱴᱩᱰᱮᱱᱴ ᱴᱷᱮᱱ ᱫᱚ ᱤᱧᱟᱹᱜ ᱢᱤᱫᱴᱟᱝ ᱫᱩᱨᱵᱚᱞᱚᱛᱟ ᱫᱚ ᱛᱟᱦᱮᱱ ᱜᱮᱭᱟ᱾ ᱟᱨ ᱚᱱᱟ ᱦᱤᱥᱟᱹᱵ ᱛᱮᱜᱮ ᱟᱨ ᱢᱚᱴᱟᱢᱩᱴᱤ ᱜᱚᱲᱚ ᱦᱩᱭ ᱠᱟᱱᱟ ᱠᱟᱹᱱᱩ, ᱡᱮ ᱫᱚᱢᱮ ᱩᱛᱟᱹᱨ ᱡᱷᱚᱛᱚ ᱠᱤᱪᱷᱩ ᱜᱮ ᱜᱚᱲᱚ ᱦᱩᱭ ᱠᱟᱱᱟ ᱚᱱᱟ ᱫᱚ ᱵᱟᱝ, ᱟᱨ ᱱᱤᱡᱮ ᱯᱟᱦᱴᱟ ᱠᱷᱚᱱ ᱛᱤᱱᱟᱹᱜ ᱴᱟ ᱜᱟᱱ ᱟᱠᱟᱱᱟ, ᱦᱮᱸ᱾ ᱟᱫᱚ ᱱᱤᱡᱮ ᱫᱚ ᱢᱚᱱᱮ ᱦᱩᱭᱩᱜᱼᱟ ᱥᱟᱢᱟᱱᱱᱚ ᱜᱮ ᱜᱚᱲᱚ ᱠᱟᱱᱟ, ᱦᱮᱸ, ᱩᱱᱟᱹᱜ ᱡᱟᱹᱥᱛᱤ ᱫᱚ ᱵᱟᱝ ᱨᱮᱦᱚᱸ, ᱦᱮᱸ᱾ ᱮᱠᱮᱵᱟᱨᱮ ᱚᱱᱟ ᱥᱟᱶᱛᱮ ᱦᱟᱸᱜ ᱡᱟᱦᱟᱸ ᱞᱮᱠᱟ ᱱᱤᱛᱮᱢ ᱢᱮᱱ ᱠᱮᱫᱟ, ᱡᱟᱦᱟᱸ ᱜᱮ ᱦᱟᱸᱜ ᱴᱚᱯ 10 ᱠᱚ ᱢᱟᱱᱮ ᱦᱤᱡᱩᱜ ᱠᱟᱱᱟ ᱠᱚ, ᱩᱱᱠᱩ ᱢᱤᱫᱴᱮᱱ ᱥᱩᱡᱳᱜᱽ ᱥᱩᱵᱤᱫᱷᱟ ᱯᱮ ᱮᱢᱟ ᱠᱚ ᱠᱟᱱᱟ᱾ ᱪᱮᱫ ᱱᱤᱛ ᱡᱟᱦᱟᱸ ᱞᱮᱠᱟ ᱢᱟᱫᱽᱫᱷᱚᱢᱤᱠ ᱨᱮ ᱴᱚᱯ 10 ᱠᱚ ᱦᱮᱡ ᱮᱱᱟ ᱠᱚ, ᱪᱮᱫ ᱩᱱᱠᱩ ᱠᱷᱟᱹᱛᱤᱨ ᱦᱚᱸ ᱱᱚᱣᱟ ᱥᱩᱡᱳᱜᱽ ᱥᱩᱵᱤᱫᱷᱟ ᱛᱟᱦᱮᱱᱟ? ᱟᱫᱚ ᱢᱟᱱᱮ ᱱᱤᱛᱚᱜ ᱫᱚ ᱱᱟᱜ ᱠᱷᱟᱡ ᱟᱞᱮᱨᱮᱱ ᱡᱟᱦᱟᱸ ᱥᱴᱩᱰᱮᱱᱴ ᱥᱚᱝᱠᱷᱟ ᱢᱟᱱᱮ ᱟᱹᱰᱤ ᱜᱮ ᱡᱟᱹᱥᱛᱤ ᱠᱟᱱᱟ ᱠᱚ᱾ ᱱᱚᱰᱮ ᱫᱚ ᱟᱞᱮ ᱢᱟᱱᱮ ᱱᱮ ᱦᱟᱹᱵᱤᱡ ᱛᱮ ᱠᱞᱟᱥ 11 ᱨᱮ ᱱᱟᱜ ᱠᱷᱟᱡ 75 ᱡᱚᱱ ᱠᱚ ᱮᱰᱢᱤᱥᱚᱱ ᱟᱠᱟᱱᱟ, ᱦᱮᱸ, ᱢᱟᱱᱮ ᱛᱮᱦᱮᱧ ᱦᱟᱹᱵᱤᱡ, ᱛᱮᱦᱮᱧ ᱟᱯᱰᱮᱴ ᱡᱟᱦᱟᱸ ᱨᱤᱯᱳᱨᱴ ᱠᱟᱱᱟ᱾ ᱟᱫᱚ ᱢᱟᱱᱮ ᱱᱩᱠᱩ ᱴᱚᱯ 10 ᱠᱚ ᱟᱫᱚ ᱩᱱ ᱧᱮᱞ ᱦᱩᱭᱱᱟ, ᱟᱞᱮᱨᱮᱱ ᱜᱮ ᱱᱟᱜ ᱠᱷᱟᱡ ᱫᱚ ᱯᱩᱱᱭᱟ ᱴᱚᱯ 10 ᱠᱟᱱᱟ ᱠᱚ᱾ ᱵᱟᱝ, ᱟᱞᱮ ᱨᱮᱱ ᱱᱚᱣᱟ HS ᱠᱚ ᱛᱟᱦᱮᱸ ᱠᱟᱱᱟ, ᱱᱚᱣᱟ ᱫᱚ ᱥᱚᱨᱤ, ᱢᱟᱫᱽᱫᱷᱚᱢᱤᱠ ᱨᱮᱫᱚ ᱟᱞᱮ ᱨᱮᱱ ᱫᱚ ᱱᱤᱭᱟᱹ ᱪᱷᱚᱴ ᱴᱚᱯ 10 ᱵᱟᱠᱚ ᱛᱟᱦᱮᱸ ᱠᱟᱱᱟ᱾ ᱟᱫᱚ ᱱᱤᱭᱟᱹ ᱪᱷᱚᱴ ᱡᱟᱦᱟᱸ ᱧᱮᱞ ᱦᱩᱭᱱᱟ, ᱢᱟᱱᱮ ᱢᱤᱫᱴᱟᱝ ᱟᱵᱚᱭᱤᱡ ᱜᱮ ᱱᱚᱝᱠᱟᱱ ᱠᱷᱚᱵᱚᱨᱤᱭᱟᱹ, ᱢᱟᱱᱮ ᱦᱩᱞ ᱠᱷᱚᱵᱚᱨ ᱡᱟᱦᱟᱸ, ᱦᱮᱸ, ᱚᱱᱟ ᱫᱟᱨᱟᱭ ᱛᱮ ᱧᱟᱢ ᱮᱱᱟ ᱱᱟᱜ ᱠᱷᱟᱡ ᱨᱚᱢᱚᱱᱤ ᱢᱮᱱᱛᱮ, ᱦᱮᱸ, ᱨᱚᱢᱚᱱᱤ ᱴᱩᱰᱩ, ᱡᱟᱦᱟᱸᱭ ᱫᱚ ᱪᱟᱸᱫᱲᱟ ᱨᱮ ᱯᱟᱲᱦᱟᱜ ᱠᱟᱱ ᱛᱟᱦᱮᱸᱫ ᱮ, ᱱᱤᱭᱟᱹ ᱪᱷᱚᱴ ᱨᱤᱱᱤᱡ ᱮᱠᱫᱚᱢ ᱴᱚᱯ ᱠᱟᱱᱟᱭ, 570᱾ ᱟᱫᱚ ᱩᱱᱤᱭᱟᱜ ᱱᱟᱜ ᱠᱷᱟᱡ ᱡᱟᱦᱟᱸ ᱠᱷᱚᱵᱚᱨ ᱱᱤᱡᱮ ᱴᱷᱮᱱ ᱦᱮᱡ ᱮᱱᱟ ᱡᱮ ᱯᱟᱨᱤᱵᱟᱨᱤᱠ ᱠᱟᱹᱴᱤᱡ ᱥᱚᱢᱚᱥᱥᱟ ᱜᱮᱛᱟ ᱠᱚᱣᱟ, ᱱᱩᱭ ᱫᱚ ᱯᱟᱲᱦᱟᱣ ᱨᱮᱱᱟᱜ ᱤᱪᱪᱷᱟᱹ ᱢᱮᱱᱟᱜ ᱛᱟᱭᱟ, ᱟᱨ ᱪᱮᱫ ᱞᱮᱠᱟ ᱜᱚᱲᱚ ᱜᱚᱯᱚᱲᱚ ᱜᱟᱱᱚᱜᱼᱟ᱾ ᱟᱫᱚ ᱱᱤᱡᱮ ᱯᱟᱦᱴᱟ ᱠᱷᱚᱱ, ᱚᱱᱟ ᱱᱤᱭᱩᱡᱽ ᱯᱟᱦᱴᱟ ᱠᱷᱚᱱ ᱜᱮ ᱜᱟᱨᱡᱮᱱ ᱥᱟᱶ ᱤᱭᱟᱹ ᱦᱩᱭᱱᱟ, ᱠᱚᱱᱯᱷᱟᱨᱮᱱᱥ ᱦᱩᱭᱱᱟ᱾ ᱚᱱᱟ ᱯᱚᱨ ᱞᱟᱹᱭ ᱦᱩᱭᱱᱟ, ᱟᱪᱪᱷᱟ ᱴᱷᱤᱠ ᱜᱮᱭᱟ, ᱱᱩᱭ ᱯᱟᱲᱦᱟᱣ ᱥᱟᱱᱟᱭᱮ ᱠᱟᱱᱟ, ᱛᱟᱦᱚᱞᱮ ᱢᱤᱫᱴᱟᱝ ᱜᱮ ᱥᱚᱨᱛᱚ ᱠᱟᱱᱟ, ᱟᱞᱮᱭᱟᱜ ᱥᱠᱩᱞ ᱨᱮ ᱡᱩᱫᱤ ᱦᱤᱡᱩᱜᱼᱟᱭ, ᱮᱴᱟᱜ ᱮᱴᱟᱜ ᱵᱮᱱᱤᱯᱷᱤᱴ ᱠᱚ ᱮᱢ ᱜᱟᱱᱚᱜᱼᱟ, ᱥᱮ ᱱᱤᱡᱮ ᱯᱟᱦᱴᱟ ᱠᱷᱚᱱ ᱦᱚᱸ ᱜᱚᱲᱚ ᱜᱟᱱᱚᱜᱼᱟ᱾ ᱚᱱᱟ ᱦᱤᱥᱟᱹᱵ ᱛᱮ ᱱᱩᱭ ᱱᱟᱜ ᱠᱷᱟᱡ ᱜᱚᱲᱚ ᱨᱮᱫᱚ ᱨᱚᱢᱚᱱᱤ ᱴᱩᱰᱩ ᱜᱮ ᱱᱟᱜ ᱠᱷᱟᱡ ᱱᱤᱡᱮ ᱯᱟᱦᱴᱟ ᱱᱤᱭᱟᱹ ᱵᱚᱪᱷᱚᱨ ᱢᱟᱱᱮ ᱴᱤᱭᱩᱥᱚᱱ ᱯᱷᱤᱥ ᱥᱮ ᱦᱳᱥᱴᱮᱞ ᱠᱚᱨᱮᱱᱟᱜ ᱡᱟᱦᱟᱸ ᱢᱟᱱᱛᱷᱞᱤ ᱪᱟᱨᱡᱽ, ᱚᱱᱟ ᱠᱚᱫᱚ ᱱᱟᱜ ᱠᱷᱟᱡ ᱱᱤᱛᱚᱜ ᱫᱚ ᱵᱟᱝ ᱦᱟᱛᱟᱣ ᱦᱩᱭᱩᱜ ᱠᱟᱱᱟ᱾ ᱟᱨ ᱴᱤᱭᱩᱥᱚᱱ ᱯᱷᱤᱥ ᱨᱮᱱᱟᱜ 50% ᱱᱤᱡᱮ ᱯᱟᱦᱴᱟ ᱠᱷᱚᱱ, ᱵᱮᱠᱛᱤᱜᱚᱛᱚ ᱯᱟᱦᱴᱟ ᱠᱷᱚᱱ ᱵᱚᱦᱚᱱ ᱨᱮᱱᱟᱜ ᱞᱟᱹᱭ ᱦᱩᱭ ᱠᱟᱱᱟ᱾ ᱟᱨ ᱱᱤᱡᱮ ᱦᱚᱸ ᱢᱤᱫᱴᱟᱝ ᱩᱱᱟᱹᱜ ᱫᱚ ᱠᱳᱴᱤᱯᱚᱛᱤ ᱫᱚ ᱵᱟᱝ, ᱦᱮᱸ, ᱡᱟᱦᱟᱸᱭ ᱜᱮ ᱡᱟᱦᱟᱸ ᱩᱰᱟᱹᱝ ᱥᱚᱨᱠᱟᱨᱤ ᱵᱮᱛᱚᱱ ᱧᱟᱢᱚᱜᱼᱟ, ᱚᱱᱟ ᱠᱷᱚᱱ ᱠᱤᱪᱷᱩ ᱠᱤᱪᱷᱩ ᱥᱚᱦᱚᱡᱳᱜᱤᱛᱟ ᱠᱚ ᱦᱩᱭᱩᱜ ᱜᱮᱭᱟ᱾ ᱟᱨ ᱵᱤᱥᱮᱥ ᱠᱚᱨᱮ ᱥᱟᱭᱮᱱᱥ ᱨᱮᱱ ᱯᱟᱹᱴᱷᱩᱣᱟᱹ ᱠᱚᱫᱚ ᱟᱵᱚᱣᱟᱜ ᱡᱟᱦᱟᱸ ᱢᱤᱰᱤᱭᱟᱢ ᱨᱮᱱᱟᱜ ᱵᱳᱭ ᱢᱮᱱᱟᱜᱼᱟ, ᱥᱮ ᱡᱟᱦᱟᱸᱭ ᱜᱮ, ᱢᱟᱱᱮ ᱵᱟᱝᱞᱟ ᱢᱤᱰᱤᱭᱟᱢ ᱨᱮᱦᱚᱸ ᱡᱚᱠᱷᱚᱱ ᱜᱮ ᱢᱟᱱᱮ ᱩᱱᱤ ᱞᱟᱯᱷᱟᱝ ᱥᱮᱫ ᱪᱟᱞᱟᱣ ᱥᱟᱱᱟᱭᱮᱭᱟ, ᱩᱱᱤ ᱫᱚ ᱵᱟᱨᱭᱟ ᱯᱮᱭᱟ ᱯᱷᱚᱞᱳ ᱦᱩᱭᱩᱜ ᱛᱟᱭᱟ᱾ ᱢᱟᱱᱮ ᱦᱤᱱᱫᱤ ᱢᱤᱰᱤᱭᱟᱢ ᱦᱚᱸ ᱵᱳᱭ ᱯᱷᱚᱞᱳ ᱦᱩᱭᱩᱜ ᱛᱟᱭᱟ, ᱤᱝᱞᱤᱥ ᱢᱤᱰᱤᱭᱟᱢ ᱦᱚᱸ ᱯᱷᱚᱞᱳ ᱦᱩᱭᱩᱜ ᱛᱟᱭᱟ᱾ ᱟᱨ ᱱᱚᱣᱟ ᱠᱚ ᱦᱤᱥᱟᱹᱵ ᱛᱮ ᱟᱞᱮᱨᱮᱱ ᱡᱚᱛᱚ ᱜᱩᱞᱳ ᱥᱟᱭᱮᱱᱥ ᱨᱮᱠᱚ ᱮᱰᱢᱤᱥᱚᱱᱚᱜ ᱠᱟᱱᱟ, ᱟᱨ ᱩᱱᱠᱩ ᱠᱚᱫᱚ ᱱᱟᱠᱷᱟᱡ ᱵᱳᱭ ᱠᱚ ᱥᱮ ᱮᱴᱟᱜ ᱥᱴᱟᱰᱤ ᱢᱮᱴᱮᱨᱤᱭᱟᱞᱥ ᱥᱟᱯᱞᱟᱭ ᱦᱩᱭᱩᱜᱼᱟ᱾ ᱟᱨ ᱚᱱᱟ ᱪᱷᱟᱲᱟᱣ ᱱᱤᱭᱟᱹ ᱪᱷᱚᱴ ᱢᱟᱱᱮ ᱴᱚᱯ 10 ᱨᱮᱱ ᱟᱴ ᱡᱚᱱ ᱜᱮ ᱟᱞᱮᱭᱟᱜ ᱥᱠᱩᱞ ᱨᱮ ᱱᱟᱠᱷᱟᱡ ᱠᱚ ᱵᱷᱚᱨᱛᱤ ᱠᱟᱱᱟ᱾ ᱦᱮᱸ, ᱟᱫᱚ ᱚᱱᱟ ᱦᱚᱛᱮᱡ ᱛᱮ ᱟᱫᱚ ᱟᱹᱰᱤ ᱡᱟᱹᱥᱛᱤ ᱥᱴᱩᱰᱮᱱᱴ ᱫᱚ ᱟᱫᱚ ᱩᱱᱟᱹᱜ ᱱᱤᱡᱮ ᱯᱟᱦᱴᱟ ᱠᱷᱚᱱ ᱩᱱᱟᱹᱜ ᱴᱟ ᱫᱚ ᱥᱩᱡᱳᱜᱽ ᱥᱩᱵᱤᱫᱷᱟ, ᱩᱱᱟᱹᱜ ᱯᱟᱹᱦᱤᱞ ᱞᱮᱠᱟ ᱫᱚ ᱵᱟᱝ ᱜᱟᱱᱚᱜ ᱨᱮᱦᱚᱸ ᱠᱤᱪᱷᱩ ᱠᱤᱪᱷᱩ ᱥᱩᱡᱳᱜᱽ ᱥᱩᱵᱤᱫᱷᱟ ᱫᱚ ᱮᱢ ᱦᱩᱭᱩᱜ ᱜᱮᱭᱟ᱾ ᱟᱨ ᱱᱚᱣᱟ ᱥᱩᱡᱳᱜᱽ ᱱᱚᱜᱼᱚᱭ ᱦᱮᱞᱯ ᱦᱩᱭᱩᱜ ᱠᱟᱱᱟ᱾ ᱟᱫᱚ ᱱᱤᱡᱮᱨᱟᱜ ᱤᱪᱪᱷᱟᱹ ᱛᱮᱫᱚ ᱪᱮᱫ ᱡᱮ ᱯᱨᱚᱪᱟᱨ ᱨᱤᱧ ᱦᱤᱡᱩᱜ ᱢᱟ, ᱱᱚᱝᱠᱟ ᱫᱚ ᱵᱟᱝ᱾ ᱦᱮᱸ, ᱚᱱᱟ ᱠᱚᱫᱚ ᱡᱟᱦᱟᱸᱭ ᱜᱮ ᱜᱚᱲᱚ ᱦᱩᱭᱩᱜ ᱠᱟᱱᱟ, ᱚᱱᱟ ᱫᱚ ᱥᱤᱢᱤᱛᱚ ᱜᱚᱲᱚ ᱠᱟᱱᱟ᱾ ᱦᱮᱸ, ᱟᱨ ᱚᱱᱠᱟ ᱯᱨᱚᱪᱟᱨ ᱥᱮᱫ ᱛᱮᱫᱚ ᱡᱮ ᱮᱠᱮᱵᱟᱨᱮ, ᱮᱱᱠᱷᱟᱱ ᱟᱞᱮ ᱠᱷᱚᱵᱚᱨᱤᱭᱟᱹ ᱠᱚᱣᱟᱜ ᱠᱟᱹᱢᱤ ᱢᱟ ᱱᱚᱣᱟ, ᱮᱠᱮᱵᱟᱨᱮ, ᱮᱱᱠᱷᱟᱱ ᱟᱞᱮ ᱠᱷᱚᱵᱚᱨᱤᱭᱟᱹ ᱠᱚᱣᱟᱜ ᱠᱟᱹᱢᱤ ᱢᱟ ᱱᱚᱣᱟ ᱠᱟᱛᱷᱟ ᱠᱚ ᱥᱟᱵ ᱨᱟᱠᱟᱵ ᱠᱟᱱᱟ, ᱥᱟᱵ ᱨᱟᱠᱟᱵ ᱜᱮᱭᱟᱞᱮ᱾ ᱮᱱᱛᱮ ᱨᱮᱦᱚᱸ ᱟᱯᱮ ᱵᱟᱯᱮ ᱪᱟᱹᱭ ᱨᱮᱦᱚᱸ ᱟᱞᱮ ᱫᱚᱞᱮ ᱥᱟᱵ ᱨᱟᱠᱟᱵ ᱜᱮᱭᱟ᱾ ᱚᱱᱟ ᱥᱟᱶᱛᱮ ᱡᱟᱦᱟᱸ ᱞᱮᱠᱟ ᱱᱤᱛ ᱧᱮᱞᱚᱜ ᱠᱟᱱᱟ, ᱡᱟᱦᱟᱸᱭ ᱠᱚ ᱦᱟᱸᱜ ᱚᱞᱪᱤᱠᱤ ᱛᱮ ᱟᱹᱰᱤ ᱵᱮᱥ, ᱥᱟᱱᱛᱟᱞᱤ ᱢᱤᱰᱤᱭᱟᱢ ᱛᱮ ᱟᱹᱰᱤ ᱵᱮᱥ ᱠᱚ ᱨᱮᱡᱟᱞᱴ ᱮᱫ ᱛᱟᱵᱚᱱᱟ, ᱩᱱᱠᱩᱣᱟᱜ ᱠᱩᱠᱢᱩ ᱛᱟᱠᱚ ᱟᱹᱰᱤ ᱦᱚᱲᱜᱮ ᱰᱟᱠᱛᱟᱨᱚᱜᱼᱟ ᱠᱚ, ᱚᱱᱟ ᱥᱟᱶᱛᱮ ᱟᱹᱰᱤ ᱦᱚᱲ ᱩᱠᱤᱞ, ᱚᱱᱟ ᱥᱟᱶᱛᱮ ᱯᱨᱚᱯᱷᱮᱥᱟᱨ ᱠᱚ᱾ ᱮᱱᱠᱷᱟᱱ ᱱᱚᱣᱟ ᱚᱠᱟ ᱞᱮᱠᱟᱛᱮ ᱱᱩᱠᱩᱣᱟᱜ ᱢᱟᱱᱮ ᱯᱮ ᱥᱟᱵ ᱨᱟᱠᱟᱵᱮᱫ ᱛᱟᱠᱚᱣᱟ ᱥᱮ ᱚᱠᱟ ᱞᱮᱠᱟ ᱯᱮ ᱧᱮᱞ ᱮᱫᱟ ᱱᱚᱣᱟᱴᱟᱜ ᱱᱤᱛ? ᱟᱫᱚ ᱱᱤᱭᱟᱹ ᱪᱷᱚᱴ ᱠᱷᱚᱱ ᱫᱚ, ᱞᱟᱦᱟ ᱞᱟᱦᱟ ᱥᱮᱨᱢᱟ ᱠᱚᱫᱚ ᱪᱤᱠᱟᱹ ᱠᱟᱱᱟ, ᱱᱩᱠᱩ ᱠᱟᱹᱱᱩ ᱛᱟᱠᱚ ᱵᱮᱪ ᱨᱮᱱ ᱱᱟᱠᱷᱟᱡ ᱫᱚ ᱢᱟᱱᱮ ᱡᱟᱦᱟᱸ ᱞᱮᱠᱟ ᱯᱮ ᱦᱚᱲ ᱫᱚ ᱱᱟᱠᱷᱟᱡ ᱢᱮᱰᱤᱠᱮᱞ ᱞᱟᱭᱤᱱ ᱥᱮᱫ ᱛᱮᱠᱚ ᱪᱟᱞᱟᱜ ᱞᱟᱹᱜᱤᱫ᱾ ᱟᱫᱚ ᱱᱤᱭᱟᱹ ᱪᱷᱚᱴ ᱫᱚ ᱟᱞᱮ ᱫᱚ ᱯᱳᱭᱞᱳ 11 ᱮᱰᱢᱤᱥᱚᱱ ᱨᱮᱜᱮ ᱩᱱᱠᱩᱣᱟᱜ ᱮᱢᱵᱤᱥᱮᱱ ᱞᱮ ᱠᱩᱞᱤᱭᱮᱫ ᱠᱚᱣᱟ, ᱪᱮᱫ ᱮᱢ ᱦᱩᱭ ᱞᱟᱹᱜᱤᱫᱚᱜ ᱠᱟᱱᱟ? ᱛᱟᱦᱚᱞᱮ ᱡᱟᱦᱟᱸ ᱞᱮᱠᱟᱭ ᱦᱩᱭ ᱞᱟᱹᱜᱤᱫᱚᱜ ᱠᱟᱱᱟ, ᱢᱤᱫᱴᱟᱝ ᱡᱮᱨᱚᱠᱚᱢ ᱩᱫᱟᱦᱚᱨᱚᱱ, ᱮᱠᱡᱟᱢᱯᱮᱞ, ᱱᱩᱭ ᱨᱚᱢᱚᱱᱤ ᱴᱩᱰᱩ, ᱱᱩᱭᱟᱜ ᱤᱪᱪᱷᱟᱹ ᱫᱚ ᱠᱟᱱ ᱛᱟᱭᱟ ᱡᱮ ᱤᱧ ᱫᱚ ᱢᱮᱰᱤᱠᱮᱞ ᱞᱟᱭᱤᱱ ᱥᱮᱫ ᱤᱧ ᱪᱟᱞᱟᱜᱼᱟ᱾ ᱦᱳᱭ, ᱢᱮᱰᱤᱠᱮᱞ ᱞᱟᱭᱤᱱ ᱮ ᱪᱟᱞᱟᱜᱼᱟ᱾ ᱟᱫᱚ, ᱦᱳᱭ, ᱦᱳᱭ, ᱟᱫᱚ ᱩᱱ ᱨᱮᱜᱮ ᱱᱩᱠᱩ ᱥᱟᱵᱡᱮᱠᱴ ᱚᱱᱠᱟ ᱢᱚᱛᱚ ᱜᱮ, ᱢᱟᱱᱮ ᱴᱤᱪᱟᱨ ᱠᱚᱣᱟᱜ ᱥᱚᱞᱟ ᱯᱚᱨᱟᱢᱚᱨᱥᱚ ᱛᱮᱜᱮ ᱥᱟᱵᱡᱮᱠᱴ ᱚᱱᱠᱟ ᱜᱮ ᱪᱩᱡᱽ ᱦᱩᱭᱩᱜ ᱠᱟᱱᱟ, ᱡᱮ ᱟᱢ ᱫᱚ ᱛᱟᱦᱚᱞᱮ ᱢᱮᱛᱷ ᱨᱮ, ᱡᱮᱦᱮᱛᱩ 11 12 ᱨᱮᱱᱟᱜ ᱢᱮᱛᱷ ᱨᱮᱱᱟᱜ ᱰᱮᱯᱛᱷ ᱫᱚ ᱟᱹᱰᱤ ᱜᱮ ᱜᱟᱹᱦᱤᱨᱟ, ᱛᱟᱦᱚᱞᱮ ᱢᱮᱛᱷ ᱨᱮ ᱱᱚᱣᱟ ᱯᱷᱤᱡᱤᱠᱥ ᱟᱨ ᱠᱮᱢᱮᱥᱴᱨᱤ ᱛᱮ ᱡᱟᱦᱟᱸ ᱩᱰᱟᱹᱝ ᱥᱚᱢᱚᱭ ᱞᱟᱜᱟᱜᱼᱟ, ᱟᱨ ᱢᱮᱛᱷ ᱨᱮᱫᱚ ᱮᱠᱫᱚᱢ ᱯᱩᱨᱟᱹ ᱩᱱᱟᱹᱜᱴᱟ ᱞᱟᱜᱟᱜᱼᱟ᱾ ᱱᱚᱣᱟ ᱵᱟᱨᱭᱟ ᱥᱟᱵᱡᱮᱠᱴ ᱨᱮ ᱧᱮᱞ ᱛᱮ ᱡᱟᱦᱟᱸ ᱞᱟᱜᱟᱜᱼᱟ, ᱢᱮᱛᱷ ᱨᱮ ᱮᱠᱞᱟ ᱛᱮᱜᱮ ᱩᱱᱟᱹᱜ ᱞᱟᱜᱟᱜᱼᱟ᱾ ᱛᱟᱦᱚᱞᱮ ᱩᱱᱤ ᱫᱚ ᱞᱟᱹᱭ ᱦᱩᱭᱩᱜ ᱠᱟᱱᱟ, ᱡᱮᱦᱮᱛᱩ ᱢᱮᱰᱤᱠᱮᱞ ᱨᱮᱫᱚ ᱟᱢ ᱫᱚ ᱢᱮᱛᱷ ᱫᱚ ᱮᱥᱮᱱᱥᱤᱭᱟᱞ ᱵᱟᱝ ᱠᱟᱱᱟ, ᱱᱚᱣᱟ ᱫᱚ ᱯᱷᱤᱡᱤᱠᱥ, ᱠᱮᱢᱮᱥᱴᱨᱤ ᱟᱨ ᱵᱟᱭᱳᱞᱚᱡᱤ᱾ ᱛᱟᱦᱚᱞᱮ ᱱᱚᱣᱟ ᱟᱛᱮᱫ ᱜᱮ ᱫᱚᱦᱚᱭ ᱢᱮ, ᱟᱨ ᱢᱤᱫᱴᱟᱝ ᱥᱚᱦᱚᱡ ᱥᱟᱵᱡᱮᱠᱴ ᱮᱱᱵᱷᱟᱭᱨᱚᱱᱢᱮᱱᱴ ᱥᱟᱭᱮᱱᱥ᱾ ᱛᱟᱦᱚᱞᱮ ᱱᱚᱣᱟ ᱯᱩᱱᱭᱟ ᱢᱟᱱᱮ ᱥᱟᱵᱡᱮᱠᱴ ᱞᱮ ᱠᱚᱢᱵᱟᱭᱤᱱ ᱠᱟᱣᱫᱮᱭᱟ᱾ ᱟᱨ ᱚᱱᱟ ᱪᱷᱟᱲᱟᱣ ᱢᱟᱱᱮ ᱱᱚᱜᱼᱚᱭ ᱢᱟᱱᱮ 2 ᱢᱟᱥ ᱱᱟᱠᱷᱟᱡ ᱫᱚ ᱡᱩᱱ ᱨᱮᱱᱟᱜ 3 ᱛᱟᱹᱨᱤᱠᱷ ᱠᱷᱚᱱ ᱥᱠᱩᱞ ᱠᱷᱩᱞᱟᱹᱜ ᱠᱟᱱᱟ, ᱚᱱᱟ ᱯᱚᱨ 2 ᱢᱟᱥ, 2.5 ᱢᱟᱥ ᱜᱟᱱ ᱴᱟᱭᱤᱢ ᱞᱮ ᱧᱟᱢᱟ ᱨᱮᱡᱤᱥᱴᱨᱮᱥᱚᱱ ᱞᱟᱹᱜᱤᱫ ᱛᱮ᱾ ᱟᱨ ᱚᱱᱟ ᱢᱩᱫᱽᱨᱮ ᱱᱩᱠᱩ ᱠᱚ ᱡᱟᱦᱟᱸᱭ ᱡᱟᱦᱟᱸ ᱠᱚ ᱞᱟᱭᱤᱱ ᱥᱮᱫ ᱟᱡ ᱛᱚᱭ ᱞᱟᱹᱭ ᱞᱟᱹᱜᱤᱫᱚᱜ ᱠᱟᱱᱟ, ᱢᱮᱱᱠᱷᱟᱱ ᱟᱞᱮ ᱴᱤᱪᱟᱨ ᱠᱚ ᱩᱱᱤ ᱚᱱᱟ ᱡᱮ ᱛᱤᱱᱟᱹᱜ ᱴᱟᱭ ᱫᱟᱲᱮᱭᱟᱜᱼᱟ᱾ ᱡᱟᱭᱦᱳᱠ, ᱱᱤᱡᱮ ᱫᱚ ᱚᱱᱟ ᱢᱟᱱᱮ ᱩᱱ ᱜᱷᱟᱱᱴᱟ ᱵᱟᱲᱟ ᱦᱩᱭ ᱠᱟᱱᱟ, ᱠᱤᱪᱷᱩᱴᱟ ᱫᱚ ᱵᱩᱡᱩᱜᱼᱟ ᱡᱮ ᱱᱩᱭ ᱥᱴᱩᱰᱮᱱᱴ ᱫᱚ ᱱᱚᱣᱟ ᱞᱟᱭᱤᱱ ᱯᱚᱠᱠᱷᱮ ᱫᱚ ᱟᱡ ᱫᱚᱭ ᱞᱟᱹᱭᱮᱫ ᱨᱮᱦᱚᱸ ᱦᱚᱭᱛᱳ ᱩᱯᱚᱡᱩᱠᱛᱚ ᱵᱟᱝ ᱠᱟᱱᱟᱭ, ᱥᱮ ᱱᱩᱭ ᱥᱴᱩᱰᱮᱱᱴ ᱟᱡ ᱱᱚᱣᱟᱭ ᱞᱟᱹᱭᱮᱫ ᱨᱮᱦᱚᱸ ᱱᱩᱭ ᱫᱚ ᱦᱟᱱᱟ ᱞᱟᱹᱜᱤᱫ ᱮᱯᱨᱳᱯᱨᱤᱭᱮᱴ ᱠᱟᱱᱟᱭ᱾ ᱦᱮᱸ, ᱦᱚᱸᱜᱼᱚ ᱱᱚᱝᱠᱟ ᱵᱟᱪᱷᱟᱣ ᱵᱟᱪᱷᱟᱣ ᱠᱟᱛᱮ ᱩᱱᱠᱩ ᱱᱟᱠᱷᱟᱡ ᱞᱮ ᱠᱚᱨᱟᱣᱮᱫ ᱠᱚᱣᱟ᱾ ᱟᱞᱮ ᱢᱟᱱᱮ 2026 ᱨᱮ ᱫᱚ ᱴᱟᱨᱜᱮᱴ ᱛᱟᱞᱮ ᱱᱤᱴ, ᱢᱟᱱᱮ ᱱᱤᱴ ᱨᱮ ᱟᱞᱮ ᱚᱱᱛᱚᱛᱚ ᱵᱟᱨ ᱦᱚᱲ ᱛᱷᱮᱠᱮ ᱯᱮ ᱦᱚᱲ ᱞᱮ ᱠᱳᱣᱟᱞᱤᱯᱷᱟᱭ ᱦᱚᱪᱚ ᱠᱚᱣᱟ᱾ ᱦᱚᱸᱜᱼᱚ ᱱᱚᱣᱟ ᱞᱚᱠᱠᱷᱚ ᱩᱫᱽᱫᱮᱥᱥᱚ ᱠᱟᱛᱮ ᱜᱮ ᱮᱠᱫᱚᱢ ᱱᱤᱭᱟᱹ 2024 ᱠᱷᱚᱱ ᱞᱮ ᱪᱷᱩᱴᱟᱹᱜ ᱠᱟᱱᱟ᱾ ᱟᱪᱪᱷᱟ, ᱚᱱᱟ ᱵᱮᱜᱚᱨ ᱤᱧᱡᱤᱱᱤᱭᱟᱨ ᱠᱚ ᱥᱮᱫ ᱢᱟᱱᱮ ᱪᱟᱞᱟᱣ, ᱟᱫᱚ ᱟᱹᱰᱤ ᱟᱹᱰᱤ ᱥᱚᱢᱚᱭ ᱯᱨᱚᱥᱱᱚ ᱨᱟᱠᱟᱵᱼᱟ, ᱥᱮ ᱟᱞᱮ ᱠᱚᱨᱮᱱ ᱜᱤᱫᱽᱨᱟᱹ ᱡᱟᱦᱟᱸᱭ ᱤᱧᱡᱤᱱᱤᱭᱟᱨ ᱠᱚᱨᱮ ᱠᱚ ᱪᱟᱞᱟᱣ ᱠᱟᱱᱟ ᱥᱮ ᱯᱚᱞᱤᱴᱮᱠᱱᱤᱠ ᱠᱚᱨᱮ ᱠᱚ ᱪᱟᱞᱟᱣ ᱠᱟᱱᱟ, ᱟᱹᱰᱤ ᱥᱚᱢᱚᱭ ᱯᱨᱚᱥᱱᱚ ᱨᱟᱠᱟᱵ ᱠᱟᱱᱟ, ᱛᱟᱦᱚᱞᱮ ᱚᱱᱟ ᱠᱚᱦᱚᱸ ᱠᱤ ᱥᱟᱱᱛᱟᱞᱤ ᱢᱤᱰᱤᱭᱟᱢ ᱛᱮ ᱦᱩᱭᱩᱜ ᱠᱟᱱᱟ? ᱢᱮᱱᱠᱷᱟᱱ ᱵᱟᱝ, ᱥᱟᱱᱛᱟᱞᱤ ᱢᱤᱰᱤᱭᱟᱢ ᱛᱮ ᱵᱟᱝ ᱦᱩᱭᱩᱜ ᱠᱟᱱᱟ, ᱢᱮᱱᱠᱷᱟᱱ ᱢᱮᱱ ᱤᱧ ᱫᱚ ᱠᱚᱱᱴᱮᱱᱴ ᱵᱟᱲᱟᱭ ᱫᱚᱨᱠᱟᱨ ᱛᱤᱧᱟ᱾ ᱦᱮᱸ, ᱢᱟᱱᱮ ᱪᱮᱫ ᱠᱚ ᱞᱟᱹᱭᱫᱟ, ᱥᱩᱫᱷᱩ ᱞᱮᱝᱜᱩᱭᱮᱡᱽ ᱜᱮ ᱤᱧ ᱟᱞᱟᱫᱟᱜ ᱠᱟᱱ ᱛᱤᱧᱟ, ᱢᱮᱱᱠᱷᱟᱱ ᱟᱵᱚ ᱢᱮᱰᱤᱠᱮᱞ ᱞᱟᱭᱤᱱ ᱥᱮᱫ ᱵᱚᱱ ᱪᱟᱞᱟᱣ ᱞᱮᱱᱠᱷᱟᱱ ᱵᱟᱝᱞᱟ ᱛᱮᱦᱚᱸ ᱱᱟᱠᱷᱟᱡ ᱢᱮᱰᱤᱠᱮᱞ ᱫᱚ ᱵᱟᱠᱚ ᱯᱟᱲᱦᱟᱜ ᱠᱟᱱᱟ, ᱚᱱᱟ ᱫᱚ ᱟᱢ ᱫᱚ ᱤᱝᱞᱤᱥ ᱨᱮᱜᱮ ᱪᱟᱞᱟᱣ ᱦᱩᱭᱩᱜ ᱛᱟᱢᱟ᱾ ᱦᱮᱸ, ᱤᱧᱡᱤᱱᱤᱭᱟᱨ ᱮᱢ ᱪᱟᱞᱟᱜ ᱨᱮᱦᱚᱸ ᱟᱢ ᱫᱚ ᱵᱟᱝᱞᱟ ᱨᱮᱱᱟᱜ ᱩᱱᱟᱹᱜ ᱵᱟᱢ ᱧᱟᱢᱟ, ᱟᱢ ᱫᱚ ᱤᱝᱞᱤᱥ ᱨᱮᱜᱮ ᱦᱮᱡ ᱦᱩᱭᱩᱜ ᱛᱟᱢᱟ᱾ ᱡᱚᱫᱤᱭᱳ ᱢᱟᱱᱮ ᱱᱤᱴ ᱠᱚᱨᱮ, ᱤᱭᱟᱹ ᱠᱚᱨᱮ ᱵᱟᱝᱞᱟ ᱠᱚᱨᱮᱱᱟᱜ ᱠᱚᱥᱪᱮᱱ ᱱᱚᱜᱼᱚᱭ ᱨᱤᱥᱮᱱᱴ ᱦᱩᱭᱩᱜ ᱠᱟᱱᱟ, ᱢᱮᱱᱠᱷᱟᱱ ᱟᱞᱮ ᱠᱚ ᱚᱠᱛᱮ ᱨᱮᱫᱚ ᱵᱟᱝᱞᱟ ᱨᱮᱱᱟᱜ ᱫᱚ ᱠᱳᱱᱳ ᱜᱚᱞᱯᱚ ᱜᱮ ᱵᱟᱝ ᱛᱟᱦᱮᱸ ᱠᱟᱱᱟ᱾ ᱦᱮᱸ, ᱥᱮ ᱤᱧᱟᱹᱜ ᱫᱚ ᱡᱟᱦᱟᱸ ᱫᱚ ᱢᱟᱱᱮ ᱡᱤᱭᱳᱜᱨᱟᱯᱷᱤ MSc ᱠᱟᱱᱟ, ᱟᱞᱮ ᱠᱚᱞᱮᱡᱽ ᱞᱮᱵᱮᱞ ᱨᱮᱦᱚᱸ ᱯᱨᱮᱠᱴᱤᱠᱮᱞ ᱫᱚ ᱵᱟᱝᱞᱟ ᱨᱮᱱᱟᱜ ᱚᱯᱥᱚᱱ ᱜᱮ ᱵᱟᱝ ᱛᱟᱦᱮᱸ ᱠᱟᱱᱟ, ᱟᱨ ᱤᱭᱩᱱᱤᱵᱷᱟᱨᱥᱤᱴᱤ ᱫᱚ ᱴᱳᱴᱟᱞᱤ ᱫᱚ ᱤᱝᱞᱤᱥ ᱛᱮᱜᱮ ᱞᱮ ᱯᱟᱲᱦᱟᱣ ᱠᱟᱱᱟ᱾ ᱦᱮᱸ, ᱟᱫᱚ ᱦᱚᱸᱜᱼᱚ ᱱᱚᱝᱠᱟ ᱜᱮ ᱟᱵᱚ ᱡᱚᱠᱷᱚᱱ ᱵᱤᱥᱥᱚᱵᱤᱫᱽᱫᱟᱞᱚᱭ ᱥᱮᱫ ᱵᱚᱱ ᱪᱟᱞᱟᱜᱼᱟ ᱥᱮ ᱦᱟᱭᱟᱨ ᱮᱰᱩᱠᱮᱥᱚᱱ ᱥᱮᱫ ᱵᱚᱱ ᱪᱟᱞᱟᱜᱼᱟ, ᱚᱱᱟ ᱫᱚ ᱤᱝᱞᱤᱥ ᱫᱚ ᱩᱱᱫᱚ ᱯᱨᱟᱭᱳᱨᱤᱴᱤ ᱮᱢ ᱜᱮ ᱦᱩᱭᱩᱜᱼᱟ᱾ ᱟᱨ ᱤᱝᱞᱤᱥ ᱯᱨᱟᱭᱳᱨᱤᱴᱤ ᱵᱟᱵᱚᱱ ᱮᱢ ᱞᱮᱠᱷᱟᱱ ᱮᱴᱟᱜ ᱮᱴᱟᱜ ᱥᱴᱮᱴ ᱠᱚ ᱥᱟᱶ ᱥᱮ ᱱᱤᱴ ᱫᱚ ᱦᱩᱭᱩᱜ ᱠᱟᱱᱟ ᱚᱞ ᱤᱱᱰᱤᱭᱟ ᱵᱮᱥᱤᱥ ᱦᱩᱭᱩᱜ ᱠᱟᱱᱟ, ᱛᱟᱦᱞᱮ ᱮᱴᱟᱜ ᱠᱚ ᱥᱴᱮᱴ ᱠᱚ ᱥᱟᱶ ᱟᱵᱚ ᱵᱚᱱ ᱛᱟᱭᱱᱚᱢᱚᱜᱼᱟ᱾ ᱮᱠᱮᱵᱟᱨᱮ᱾ ᱚᱱᱟ ᱥᱟᱶᱛᱮ ᱟᱹᱰᱤ ᱦᱚᱲᱟᱜ ᱢᱮᱱ ᱛᱮᱭᱟᱜ ᱛᱟᱠᱚ ᱦᱟᱸᱜ, ᱡᱟᱦᱟᱸ ᱞᱮᱠᱟ ᱫᱚ ᱟᱹᱰᱤ ᱦᱚᱲᱟᱜ ᱜᱮ ᱠᱩᱠᱞᱤ ᱨᱟᱠᱟᱵ ᱠᱟᱱᱟ ᱡᱮ ᱱᱚᱣᱟ ᱚᱞᱪᱤᱠᱤ ᱛᱮ ᱯᱟᱲᱦᱟᱣ ᱞᱮᱠᱷᱟᱱ ᱫᱚ ᱪᱮᱫ ᱦᱚᱸ ᱵᱟᱝ ᱦᱩᱭᱩᱜᱼᱟ᱾ ᱚᱱᱟ ᱥᱟᱶᱛᱮ ᱚᱞᱪᱤᱠᱤ ᱛᱮ ᱟᱹᱰᱤ ᱦᱚᱲ ᱜᱮ ᱵᱟᱝ ᱠᱚ ᱯᱟᱲᱦᱟᱣᱮᱫ ᱠᱚᱣᱟ, ᱤᱪᱪᱷᱟᱹᱭᱮᱫᱼᱟ ᱠᱚ ᱜᱤᱫᱽᱨᱟᱹ, ᱢᱮᱱᱠᱷᱟᱱ ᱚᱲᱟᱜ ᱦᱚᱲ ᱵᱟᱝ ᱠᱚ ᱯᱟᱲᱦᱟᱣᱮᱫ ᱠᱚᱣᱟ᱾ ᱪᱮᱫ ᱮᱢ ᱢᱮᱱᱟ? ᱟᱫᱚ ᱢᱟᱱᱮ ᱚᱞᱪᱤᱠᱤ ᱫᱚ ᱢᱤᱫᱴᱟᱝ ᱡᱟᱥᱴ ᱢᱤᱫᱴᱟᱝ ᱢᱤᱰᱤᱭᱟᱢ ᱠᱟᱱ ᱛᱟᱵᱚᱱᱟ, ᱥᱟᱱᱛᱟᱞᱤ ᱢᱤᱫᱴᱟᱝ ᱢᱤᱰᱤᱭᱟᱢ ᱠᱟᱱ ᱛᱟᱵᱚᱱᱟ᱾ ᱢᱮᱱᱠᱷᱟᱱ ᱟᱵᱚ ᱫᱚ ᱢᱤᱫᱴᱟᱝ ᱵᱚᱱ ᱥᱮᱬᱟᱭᱮᱫᱟ, ᱥᱮᱬᱟ ᱜᱮ ᱦᱩᱭᱩᱜ ᱠᱟᱱᱟ ᱟᱥᱚᱞ ᱡᱤᱱᱤᱥ᱾ ᱛᱟᱦᱞᱮ ᱱᱚᱣᱟ ᱥᱮᱬᱟ ᱡᱤᱱᱤᱥᱴᱟ ᱡᱟᱦᱟᱸ ᱰᱟᱦᱟᱨ ᱛᱮ ᱤᱧ ᱞᱚᱜᱚᱱᱤᱧ ᱢᱟᱱᱮ ᱮᱛᱳ ᱫᱟᱲᱮᱭᱟᱜᱼᱟ, ᱥᱮ ᱡᱟᱦᱟᱸ ᱰᱟᱦᱟᱨ ᱛᱮ ᱤᱧ ᱞᱚᱜᱚᱱᱤᱧ ᱥᱟᱵ ᱫᱟᱲᱮᱭᱟᱜᱼᱟ, ᱚᱱᱟ ᱰᱟᱦᱟᱨ ᱜᱮ ᱦᱩᱭ ᱩᱪᱤᱛ ᱠᱟᱱᱟ᱾ ᱡᱮᱨᱚᱠᱚᱢ ᱡᱩᱫᱤ ᱵᱚᱱ ᱧᱮᱞᱟ, ᱥᱚᱦᱚᱨᱟᱧᱪᱚᱞ ᱠᱚᱨᱮ ᱟᱵᱚ ᱥᱟᱱᱛᱟᱲ ᱡᱟᱦᱟᱸᱭ ᱠᱚ ᱯᱟᱲᱦᱟᱜ ᱠᱟᱱᱟ, ᱩᱱᱠᱩ ᱫᱚ ᱥᱟᱹᱨᱤᱜᱮ ᱚᱲᱟᱜ ᱠᱚᱨᱮ ᱫᱚ ᱥᱟᱱᱛᱟᱲᱤ ᱛᱮ ᱵᱟᱠᱚ ᱨᱚᱲ ᱠᱟᱱᱟ᱾ ᱢᱮᱱᱠᱷᱟᱱ ᱛᱟᱦᱚᱞᱮ ᱩᱱᱤ ᱥᱟᱱᱛᱟᱲ ᱜᱤᱫᱽᱨᱟᱹ ᱫᱚ ᱢᱟᱱᱮ ᱥᱟᱱᱛᱟᱲ ᱠᱟᱱ ᱨᱮᱦᱚᱸᱭ ᱥᱟᱱᱛᱟᱲᱤ ᱢᱤᱰᱤᱭᱟᱢ ᱞᱟᱹᱜᱤᱫ ᱫᱚ ᱮᱯᱨᱳᱯᱨᱤᱭᱮᱴ ᱵᱟᱝ ᱠᱟᱱᱟᱭ᱾ ᱛᱟᱦᱚᱞᱮ ᱟᱨ ᱢᱤᱫᱴᱟᱝ ᱥᱴᱩᱰᱮᱱᱴ ᱡᱩᱫᱤ ᱵᱚᱱ ᱧᱮᱞᱮᱭᱟ, ᱡᱟᱦᱟᱸ ᱯᱨᱚᱛᱛᱚᱱᱛᱚ ᱟᱛᱳ ᱨᱮ ᱛᱟᱦᱮᱱ ᱠᱟᱱᱟᱭ, ᱡᱩᱫᱤ ᱵᱟᱝᱞᱟ ᱨᱚᱲ ᱥᱚᱲᱚᱜᱚᱲᱚ ᱵᱟᱭ ᱵᱟᱲᱟᱭᱟ, ᱩᱱᱤ ᱥᱴᱩᱰᱮᱱᱴ ᱫᱚ ᱢᱟᱱᱮ ᱮᱠᱪᱩᱭᱮᱞᱤ ᱢᱟᱱᱮ ᱥᱟᱱᱛᱟᱞᱤ ᱢᱤᱰᱤᱭᱟᱢ ᱞᱟᱹᱜᱤᱫ ᱜᱮ ᱠᱟᱱᱟᱭ᱾ ᱟᱫᱚ ᱱᱚᱰᱮ ᱢᱤᱰᱤᱭᱟᱢ ᱨᱮ ᱢᱟᱱᱮ ᱪᱤᱠᱟᱹᱜ ᱠᱟᱱᱟ, ᱠᱤᱪᱷᱩ ᱱᱤᱛᱚᱜ ᱫᱚ ᱜᱷᱟᱴᱛᱤ ᱫᱚ ᱢᱮᱱᱟᱜ ᱜᱮ ᱛᱟᱵᱚᱱᱟ᱾ ᱢᱮᱱᱠᱷᱟᱱ ᱯᱳᱭᱞᱳ ᱠᱷᱚᱱ ᱟᱹᱰᱤ ᱞᱟᱦᱟ ᱡᱚᱠᱷᱚᱱ 2008 ᱠᱷᱚᱱ ᱮᱛᱚᱦᱚᱵ ᱞᱮᱱᱟ, ᱩᱱ ᱠᱷᱚᱱ ᱱᱤᱛᱚᱜ ᱜᱷᱟᱴᱛᱤ ᱢᱮᱴᱟᱣ ᱢᱮᱴᱟᱣ ᱛᱮ ᱱᱚᱝᱠᱟᱱ ᱡᱟᱭᱜᱟ ᱨᱮᱵᱚᱱ ᱥᱮᱴᱮᱨ ᱟᱠᱟᱱᱟ᱾ ᱛᱟᱦᱚᱞᱮ ᱤᱧ ᱫᱚ ᱵᱩᱡᱽ ᱦᱩᱭᱩᱜ ᱛᱤᱧᱟ, ᱚᱱᱟ ᱢᱮᱱ ᱢᱮᱴᱟᱨ ᱛᱮᱫ ᱵᱩᱡᱽ ᱦᱩᱭᱩᱜ ᱛᱤᱧᱟ, ᱥᱟᱵᱡᱮᱠᱴ ᱢᱮᱴᱟᱨ ᱵᱩᱡᱽ ᱨᱮ ᱡᱟᱦᱟᱸ ᱞᱮᱝᱜᱩᱭᱮᱡᱽ ᱤᱧᱮ ᱜᱚᱲᱚᱣᱟᱹᱧ ᱠᱟᱱᱟ, ᱚᱱᱟ ᱞᱮᱝᱜᱩᱭᱮᱡᱽ ᱜᱮ ᱤᱧ ᱫᱚᱧ ᱯᱨᱮᱯᱷᱟᱨᱟᱜᱼᱟ᱾ ᱟᱨ ᱡᱮ ᱥᱟᱱᱛᱟᱞᱤ ᱢᱤᱰᱤᱭᱟᱢ ᱛᱤᱧ ᱯᱟᱲᱦᱟᱣ ᱜᱚᱫ ᱱᱟ ᱢᱟᱱᱮ ᱪᱮᱫ ᱦᱚᱸ ᱵᱟᱹᱧ ᱦᱩᱭᱩᱜᱼᱟ, ᱟᱨ ᱤᱝᱞᱤᱥ ᱢᱤᱰᱤᱭᱟᱢ ᱛᱤᱧ ᱯᱟᱲᱦᱟᱣ ᱞᱮᱱᱠᱷᱟᱱ ᱫᱚᱢᱮ ᱠᱤᱪᱷᱩᱧ ᱦᱩᱭᱩᱜᱼᱟ, ᱱᱚᱣᱟ ᱫᱷᱟᱨᱚᱱᱟ ᱫᱚ ᱵᱟᱝ ᱠᱟᱱᱟ᱾ ᱡᱮᱨᱚᱠᱚᱢ ᱟᱵᱚ ᱫᱚ ᱦᱚᱭᱛᱳ ᱥᱟᱱᱛᱟᱲ ᱠᱟᱱᱟ ᱵᱚᱱ, ᱵᱟᱝᱜᱟᱞᱤᱭᱟᱜ ᱦᱚᱸ ᱱᱚᱣᱟ ᱫᱷᱟᱨᱚᱱᱟ ᱛᱟᱦᱮᱸ ᱠᱟᱱ ᱛᱟᱠᱚᱣᱟ ᱡᱮ ᱤᱧᱤᱡ ᱜᱤᱫᱽᱨᱟᱹ ᱤᱝᱞᱤᱥ ᱢᱤᱰᱤᱭᱟᱢ ᱛᱤᱧ ᱯᱟᱲᱦᱟᱣᱮᱭᱟ, ᱟᱠᱚ ᱵᱟᱝᱞᱟ ᱢᱤᱰᱤᱭᱟᱢ ᱛᱮ ᱵᱟᱠᱚ ᱯᱟᱲᱦᱟᱣ ᱠᱮᱫ ᱠᱚᱣᱟ᱾ ᱢᱮᱱᱠᱷᱟᱱ ᱚᱱᱟ ᱫᱷᱟᱨᱚᱱᱟ ᱠᱷᱚᱱ ᱱᱤᱛᱚᱜ ᱠᱚ ᱢᱟᱱᱮ ᱥᱟᱦᱟ ᱦᱮᱡ ᱟᱠᱟᱱᱟ᱾ ᱠᱟᱨᱚᱱ ᱠᱚ ᱧᱮᱞ ᱮᱫᱟ, ᱤᱧ CBSE ᱥᱮ ICSE board ᱠᱷᱚᱱ, ᱳᱭᱮᱥᱴ ᱵᱮᱝᱜᱚᱞ ᱵᱳᱨᱰ ᱠᱷᱚᱱ ᱦᱚᱸ ᱤᱧ ᱢᱟᱱᱮ ᱱᱤᱴ ᱨᱮ ᱟᱹᱰᱤ ᱵᱷᱟᱜᱮ ᱯᱟᱨᱯᱷᱚᱨᱢᱮᱱᱥ ᱫᱟᱠᱚ, ᱥᱮ ᱢᱟᱱᱮ ᱡᱚᱛᱚ ᱠᱚᱢᱯᱤᱴᱤᱴᱤᱵᱷ ᱮᱠᱡᱟᱢ ᱠᱚᱨᱮ ᱳᱭᱮᱥᱴ ᱵᱮᱝᱜᱚᱞ ᱵᱳᱨᱰ ᱨᱮᱱ ᱜᱤᱫᱽᱨᱟᱹ ᱦᱚᱸ ᱵᱷᱟᱜᱮ ᱠᱚ ᱯᱟᱨᱯᱷᱚᱨᱢ ᱫᱟ᱾ ᱩᱱ ᱨᱮᱜᱮ ᱟᱫᱚ ᱛᱟᱦᱚᱞᱮ ᱫᱷᱟᱨᱚᱱᱟ ᱦᱤᱡᱩᱜ ᱠᱟᱱᱟ, ᱵᱟᱝ, ᱚᱱᱟ ᱫᱚ ᱢᱤᱫᱴᱟᱝ ᱢᱟᱱᱮ ᱵᱷᱚᱲᱚᱠ ᱩᱫᱩᱜ ᱢᱟᱛᱨᱚ, ᱡᱮ ᱵᱟᱝ ᱤᱧᱤᱡ ᱜᱤᱫᱽᱨᱟᱹ ᱤᱝᱞᱤᱥ ᱢᱤᱰᱤᱭᱟᱢ ᱨᱮ ᱯᱟᱲᱦᱟᱜ ᱠᱟᱱᱟᱭ, ᱤᱧᱤᱡ ᱜᱤᱫᱽᱨᱟᱹ ᱠᱮᱱᱫᱨᱤᱭᱚ ᱵᱤᱫᱽᱫᱟᱞᱚᱭ ᱨᱮ ᱯᱟᱲᱦᱟᱜ ᱠᱟᱱᱟᱭ, ᱦᱮᱸ, ᱛᱟᱨ ᱢᱟᱱᱮ ᱡᱮ ᱩᱱᱤ ᱟᱹᱰᱤ ᱠᱤᱪᱷᱩᱭ ᱥᱮᱬᱟᱭᱮᱫᱟ, ᱚᱱᱠᱟ ᱫᱚ ᱵᱟᱝ᱾ ᱱᱤᱛᱚᱜ ᱫᱚ ᱢᱟᱱᱮ ᱟᱹᱰᱤ ᱦᱚᱲᱜᱮ ᱠᱮᱱᱫᱨᱤᱭᱚ ᱵᱤᱫᱽᱫᱟᱞᱚᱭ ᱥᱮ ICSE board, CBSE board ᱠᱚ ᱵᱟᱹᱜᱤ ᱠᱟᱛᱮ ᱵᱮᱝᱜᱚᱞ ᱵᱳᱨᱰ ᱠᱷᱚᱱ ᱦᱚᱸᱠᱚ ᱯᱟᱲᱦᱟᱜ ᱠᱟᱱᱟ, ᱡᱮ ᱥᱚᱦᱚᱡ ᱛᱮ ᱦᱩᱭᱩᱜ ᱠᱟᱱ ᱛᱤᱧᱟ, ᱮᱵᱮᱞᱮᱵᱮᱞ ᱴᱤᱪᱟᱨ ᱤᱧ ᱧᱟᱢᱮᱫ ᱠᱚᱣᱟ, ᱤᱧ ᱦᱚᱸ ᱜᱤᱫᱽᱨᱟᱹᱧ ᱜᱟᱭᱤᱰ ᱫᱟᱲᱮᱭᱟᱭ ᱠᱟᱱᱟ᱾ ᱚᱱᱟ ᱦᱚᱛᱮᱡ ᱛᱮ ᱥᱟᱱᱛᱟᱲ ᱡᱟᱦᱟᱸᱭ ᱫᱚ ᱟᱵᱚ ᱚᱞᱚᱜ ᱯᱟᱲᱦᱟᱣ ᱵᱟᱵᱚᱱ ᱵᱟᱲᱟᱭ ᱨᱮᱦᱚᱸ ᱟᱭᱳ ᱵᱟᱵᱟ ᱠᱚ, ᱛᱟᱦᱚᱞᱮ ᱥᱟᱱᱛᱟᱲᱤ ᱛᱮ ᱯᱟᱲᱦᱟᱣ ᱞᱮᱱᱠᱷᱟᱱ ᱠᱤᱪᱷᱩᱴᱟ ᱟᱵᱚ ᱫᱚᱵᱚᱱ ᱜᱟᱭᱤᱰ ᱫᱟᱲᱮᱭᱟᱭ ᱜᱮᱭᱟ᱾ ᱦᱮᱸ᱾ ᱮᱠᱟᱞ᱾ ᱚᱱᱟ ᱥᱟᱶᱛᱮ ᱱᱚᱜᱼᱚᱭ ᱡᱟᱦᱟᱸ ᱞᱮᱠᱟ ᱱᱤᱛ ᱥᱚᱨᱠᱟᱨ ᱛᱚᱨᱚᱯ ᱠᱷᱚᱱᱟᱜ ᱡᱟᱦᱟᱸ ᱯᱟᱹᱴᱷᱩᱣᱟᱹ ᱠᱚ ᱞᱟᱹᱜᱤᱫ ᱛᱮ, ᱡᱟᱦᱟᱸ ᱥᱟᱱᱛᱟᱞᱤ ᱢᱤᱰᱤᱭᱟᱢ ᱞᱟᱹᱜᱤᱫ ᱛᱮ ᱛᱤᱱᱟᱹᱜ ᱜᱟᱱ ᱜᱚᱲᱚ ᱜᱚᱯᱚᱲᱚᱭ ᱮᱢ ᱮᱫᱟᱭ ᱥᱮ ᱟᱨᱦᱚᱸ ᱛᱤᱱᱟᱹᱜ ᱜᱟᱱ ᱜᱚᱲᱚ ᱜᱚᱯᱚᱲᱚ ᱮᱢ ᱞᱟᱹᱠᱛᱤ ᱠᱟᱱ ᱞᱮᱠᱟ ᱟᱨᱦᱚᱸ ᱵᱮᱥᱚᱜᱼᱟ? ᱟᱫᱚ ᱜᱚᱲᱚ ᱜᱚᱯᱲᱚ ᱫᱚ ᱱᱟᱜ ᱠᱷᱟᱡ ᱫᱚ ᱢᱟᱱᱮ ᱠᱤᱪᱷᱩ ᱦᱩᱭᱩᱜ ᱠᱟᱱ ᱜᱮᱭᱟ, ᱜᱚᱲᱚ ᱜᱚᱯᱲᱚ ᱢᱮᱱᱟᱜ ᱛᱮᱜᱮ 2008 ᱠᱷᱚᱱ ᱮᱛᱚᱦᱚᱵ ᱠᱟᱛᱮ ᱱᱤᱛᱚᱜ ᱫᱚ ᱟᱵᱚ ᱤᱭᱩᱱᱤᱵᱷᱟᱨᱥᱤᱴᱤ ᱞᱮᱵᱮᱞ ᱯᱟᱹᱴᱷᱩᱣᱟᱹ ᱠᱚ ᱦᱮᱡ ᱟᱠᱟᱱ ᱛᱟᱵᱚᱱᱟ ᱥᱟᱱᱛᱟᱞᱤ ᱢᱤᱰᱤᱭᱟᱢ ᱥᱮ ᱪᱤᱠᱤ ᱛᱮ᱾ ᱦᱮᱸ, ᱱᱤᱛᱚᱜ ᱵᱤᱫᱽᱫᱟᱥᱟᱜᱚᱨ ᱤᱭᱩᱱᱤᱵᱷᱟᱨᱥᱤᱴᱤ ᱨᱮᱦᱚᱸ ᱟᱞᱮᱨᱮᱱ ᱯᱟᱹᱴᱷᱩᱣᱟᱹ ᱱᱟᱜ ᱠᱷᱟᱡ ᱠᱚ ᱯᱟᱲᱦᱟᱜ ᱠᱟᱱ ᱜᱮᱭᱟ᱾ ᱟᱞᱮᱨᱮᱱ ᱱᱚᱰᱮ ᱠᱷᱚᱱ ᱡᱟᱦᱟᱸ ᱠᱚ ᱩᱰᱩᱝ ᱞᱮᱱᱟ, ᱯᱳᱭᱞᱳ ᱫᱚ ᱤᱭᱩᱱᱤᱵᱷᱟᱨᱥᱤᱴᱤ ᱨᱮ ᱴᱟᱞ ᱵᱟᱦᱟᱱᱟ ᱪᱟᱞᱟᱜ ᱠᱟᱱ ᱛᱟᱦᱮᱸᱫ, ᱟᱹᱰᱤ ᱠᱤᱪᱷᱩ ᱥᱚᱢᱚᱥᱥᱟ ᱪᱟᱞᱟᱜ ᱠᱟᱱ ᱛᱟᱦᱮᱸᱫ, ᱡᱟᱦᱟᱸ ᱜᱮ ᱢᱤᱫᱴᱟᱝ ᱟᱫᱷᱤᱠᱟᱨᱤᱠ ᱥᱮ ᱥᱚᱨᱠᱟᱨᱟᱜ ᱜᱚᱲᱚ ᱜᱚᱯᱚᱲᱚ ᱵᱟᱝ ᱛᱟᱦᱮᱸ ᱞᱮᱱᱠᱷᱟᱱ ᱡᱮ ᱥᱟᱹᱫᱷᱩ ᱨᱟᱢᱪᱟᱸᱫᱽ ᱢᱩᱨᱢᱩ ᱥᱮ ᱵᱤᱫᱽᱫᱟᱥᱟᱜᱚᱨ ᱤᱭᱩᱱᱤᱵᱷᱟᱨᱥᱤᱴᱤ ᱨᱮ ᱱᱚᱣᱟ ᱤᱭᱩᱱᱤᱵᱷᱟᱨᱥᱤᱴᱤ ᱛᱷᱚᱠ ᱨᱮ ᱦᱚᱭᱛᱳ ᱯᱟᱲᱦᱟᱣ ᱫᱟᱣ ᱵᱟᱵᱚᱱ ᱧᱟᱢᱟ᱾ ᱮᱠᱪᱩᱭᱮᱞᱤ ᱡᱩᱫᱤ ᱵᱚᱱ ᱧᱮᱞᱟ, ᱢᱤᱰᱤᱭᱟᱢ ᱫᱚ ᱠᱤᱱᱛᱩ HS ᱦᱟᱹᱵᱤᱡ, ᱦᱮᱸ, ᱚᱸᱰᱮ ᱜᱮ ᱯᱷᱟᱥᱴ ᱞᱮᱝᱜᱩᱭᱮᱡᱽ, ᱥᱮᱠᱮᱱᱰ ᱞᱮᱝᱜᱩᱭᱮᱡᱽ ᱛᱟᱦᱮᱱ ᱠᱟᱱᱟ᱾ ᱡᱚᱠᱷᱚᱱ ᱜᱮ ᱠᱚᱞᱮᱡᱽ ᱤᱭᱩᱱᱤᱵᱷᱟᱨᱥᱤᱴᱤᱧ ᱪᱟᱞᱟᱜ ᱠᱟᱱᱟ, ᱱᱚᱣᱟ ᱫᱚ ᱤᱭᱩᱱᱤᱵᱷᱟᱨᱥᱟᱞ ᱦᱩᱭᱩᱜ ᱠᱟᱱᱟ᱾ ᱱᱚᱰᱮ ᱫᱚ ᱢᱤᱰᱤᱭᱟᱢ ᱫᱚ ᱵᱟᱭ ᱯᱷᱮᱠᱴᱟᱨ ᱫᱟ, ᱡᱮᱠᱳᱱᱳ ᱢᱤᱰᱤᱭᱟᱢ ᱠᱷᱚᱱ ᱡᱟᱦᱟᱸᱭ ᱦᱮᱡ ᱫᱟᱲᱮᱭᱟᱜᱼᱟ ᱥᱮ ᱡᱮᱠᱳᱱᱳ ᱢᱤᱰᱤᱭᱟᱢ ᱱᱚᱰᱮ ᱢᱟᱱᱮ ᱮᱱᱴᱨᱤ ᱫᱟᱲᱮᱭᱟᱜᱼᱟᱭ, ᱥᱮ ᱱᱚᱰᱮ ᱫᱚ ᱡᱟᱦᱟᱸᱭ ICSE board ᱥᱮ ᱡᱮᱠᱳᱱᱳ ᱵᱳᱨᱰ ᱠᱷᱚᱱ ᱦᱚᱸ ᱱᱚᱰᱮ ᱦᱮᱡ ᱫᱟᱲᱮᱭᱟᱜᱼᱟᱭ᱾ ᱦᱮᱸ, ᱟᱫᱚ ᱚᱱᱟ ᱦᱚᱛᱮᱡ ᱛᱮ ᱟᱵᱚᱣᱟᱜ ᱢᱤᱰᱤᱭᱟᱢ ᱪᱟᱞᱟᱜ ᱠᱟᱱᱟ, ᱠᱚᱞᱮᱡᱽ ᱠᱚᱨᱮ ᱦᱚᱸ ᱪᱟᱞᱟᱜ ᱠᱟᱱᱟ, ᱤᱭᱩᱱᱤᱵᱷᱟᱨᱥᱤᱴᱤ ᱠᱚᱨᱮ ᱦᱚᱸ ᱪᱟᱞᱟᱜ ᱠᱟᱱᱟ᱾ ᱱᱚᱣᱟ ᱫᱚ ᱢᱤᱫᱴᱟᱝ ᱱᱟᱯᱟᱭ ᱫᱤᱠ᱾ ᱟᱨ ᱵᱳᱭ ᱠᱚᱦᱚᱸ ᱦᱩᱭᱩᱜ ᱠᱟᱱᱟ, ᱡᱷᱚᱛᱚ ᱜᱮ ᱦᱩᱭᱩᱜ ᱠᱟᱱᱟ, ᱢᱮᱱᱠᱷᱟᱱ ᱩᱱᱟᱹᱜ ᱴᱟ ᱫᱚ ᱵᱟᱝ ᱰᱮᱵᱷᱞᱚᱯ ᱟᱠᱟᱱᱟ᱾ ᱟᱨ ᱢᱤᱫᱴᱟᱝ ᱡᱤᱱᱤᱥ ᱰᱮᱵᱷᱞᱚᱯ ᱨᱮ ᱠᱤᱪᱷᱩ ᱫᱚ ᱚᱠᱛᱚ ᱞᱟᱜᱟᱜ ᱜᱮᱭᱟ᱾ ᱟᱫᱚ ᱡᱟᱦᱟᱸ ᱜᱮ ᱞᱟᱜᱟᱜ ᱠᱟᱱᱟ, ᱠᱮᱨᱢᱮ ᱠᱮᱨᱢᱮ ᱞᱟᱜᱟᱜ ᱠᱟᱱᱟ᱾ ᱟᱨ ᱡᱷᱚᱛᱚ ᱠᱷᱚᱱ ᱢᱟᱨᱟᱝ ᱥᱚᱢᱚᱥᱥᱟ ᱠᱟᱱᱟ ᱴᱤᱪᱟᱨ ᱥᱚᱢᱚᱥᱥᱟ᱾ ᱟᱨ ᱴᱤᱪᱟᱨ ᱫᱚ ᱡᱩᱫᱤ ᱵᱚᱱ ᱧᱮᱞᱟ, ᱵᱟᱝᱞᱟ ᱢᱤᱰᱤᱭᱟᱢ ᱨᱮᱦᱚᱸ ᱥᱚᱢᱚᱥᱥᱟ ᱢᱮᱱᱟᱜᱼᱟ᱾ ᱟᱨ ᱱᱚᱰᱮ ᱡᱟᱦᱟᱸ ᱜᱮ ᱱᱚᱣᱟ ᱵᱷᱳᱴ ᱞᱟᱦᱟ ᱠᱤᱪᱷᱩ ᱜᱟᱱ ᱥᱟᱱᱛᱟᱞᱤ ᱯᱮᱨᱟ ᱴᱤᱪᱟᱨ ᱠᱚᱠᱚ ᱠᱚᱨᱟᱣ ᱠᱮᱫ ᱠᱚᱣᱟ, ᱡᱟᱦᱟᱸ ᱦᱤᱥᱟᱹᱵ ᱛᱮᱫᱚ ᱟᱞᱮᱭᱟᱜ ᱥᱠᱩᱞ ᱨᱮ ᱱᱟᱜ ᱠᱷᱟᱡ 12 ᱡᱚᱱ ᱜᱮᱥᱴ ᱞᱮᱠᱟ ᱠᱚ ᱠᱟᱹᱢᱤᱭᱮᱫ ᱛᱟᱦᱮᱸᱫ᱾ ᱮᱢᱱᱤ ᱟᱠᱚᱣᱟᱜ ᱢᱟᱱᱮ ᱤᱪᱪᱷᱟᱹ ᱛᱮᱜᱮ, ᱡᱟᱦᱟᱸ ᱜᱮ ᱩᱱᱠᱩ ᱯᱮᱨᱟ ᱴᱤᱪᱟᱨ ᱨᱮᱱᱟᱜ ᱢᱟᱱᱱᱚᱛᱟ ᱠᱚ ᱧᱟᱢ ᱟᱠᱟᱫᱟ ᱠᱚ᱾ ᱚᱱᱟ ᱦᱤᱥᱟᱹᱵ ᱛᱮᱫᱚ ᱥᱚᱨᱠᱟᱨᱤ ᱜᱚᱲᱚ ᱜᱚᱯᱚᱲᱚ ᱧᱟᱢ ᱟᱠᱟᱱᱟ᱾ ᱢᱮᱱᱠᱷᱟᱱ ᱥᱟᱢᱚᱜᱽᱨᱤᱠ ᱵᱷᱟᱵᱽᱛᱮ ᱮᱰᱩᱠᱮᱥᱚᱱ ᱪᱮᱛᱟᱱ ᱨᱮ ᱡᱟᱦᱟᱸ ᱟᱨᱦᱚᱸ ᱰᱮᱵᱷᱞᱚᱯ ᱞᱟᱹᱜᱤᱫ ᱛᱮ, ᱢᱟᱱᱮ ᱡᱟᱦᱟᱸ ᱜᱚᱲᱚ ᱜᱚᱯᱚᱲᱚ ᱟᱨᱦᱚᱸ ᱡᱟᱹᱥᱛᱤ ᱞᱮᱱᱠᱷᱟᱱ ᱱᱟᱯᱟᱭᱚᱜᱼᱟ᱾ ᱟᱨ ᱛᱟᱭᱱᱚᱢ ᱫᱟᱨᱟᱢ ᱟᱸᱥ ᱛᱟᱦᱮᱱ ᱛᱟᱵᱚᱱᱟ ᱡᱟᱛᱮ ᱟᱨᱦᱚᱸ ᱱᱟᱯᱟᱭ ᱜᱟᱱᱚᱜᱼᱟ, ᱱᱟᱯᱟᱭ ᱥᱮᱫ ᱟᱵᱚᱣᱟᱜ ᱮᱰᱩᱠᱮᱥᱚᱱ ᱪᱟᱞᱟᱣ ᱜᱟᱱᱚᱜᱼᱟ᱾ ᱟᱨ ᱥᱚᱢᱚᱥᱥᱟ ᱫᱚ ᱦᱩᱭᱩᱜ ᱠᱟᱱᱟ, ᱵᱳᱭ ᱨᱮᱱᱟᱜ ᱟᱹᱰᱤ ᱩᱛᱟᱹᱨ ᱥᱚᱢᱚᱥᱥᱟᱜ ᱠᱟᱱᱟ᱾ ᱟᱨ ᱵᱳᱭ ᱠᱷᱟᱹᱛᱤᱨ ᱫᱚ ᱡᱟᱦᱟᱸᱭ ᱠᱚ ᱴᱤᱪᱟᱨ ᱠᱚ ᱵᱳᱭ ᱠᱚᱨᱮᱱᱟᱜ ᱫᱟᱭᱤᱛᱛᱚ, ᱡᱮᱨᱚᱠᱚᱢ ᱤᱧᱟᱹᱜ ᱦᱚᱸ ᱫᱟᱭᱤᱛᱛᱚ ᱛᱟᱦᱮᱸ ᱠᱟᱱᱟ, ᱮᱱᱵᱷᱟᱨᱚᱱᱢᱮᱱᱴ ᱥᱟᱭᱮᱱᱥ ᱠᱞᱟᱥ 12 ᱨᱮᱱᱟᱜ ᱱᱟᱠᱷᱟᱡ ᱤᱧ ᱛᱚᱨᱡᱚᱢᱟ ᱟᱠᱟᱫᱟ᱾ ᱟᱫᱚ ᱱᱚᱣᱟ ᱨᱮᱫᱚ ᱢᱟᱱᱮ ᱥᱠᱩᱞ ᱦᱚᱸ ᱠᱚᱨᱟᱣ ᱦᱩᱭᱩᱜ ᱠᱟᱱᱟ ᱟᱨ ᱦᱟᱸᱰᱮ ᱴᱨᱟᱱᱥᱞᱮᱴ ᱨᱮᱱᱟᱜ ᱠᱟᱹᱢᱤ ᱦᱚᱸ ᱠᱚᱨᱟᱣ ᱦᱩᱭᱩᱜ ᱠᱟᱱᱟ᱾ ᱟᱫᱚ ᱱᱚᱣᱟ ᱠᱷᱟᱹᱛᱤᱨ ᱮᱴᱠᱮᱴᱚᱬᱮ ᱫᱚ ᱦᱩᱭᱩᱜ ᱠᱟᱱ ᱜᱮᱭᱟ᱾ ᱚᱱᱟ ᱪᱮᱛᱟᱱ ᱨᱮ ᱢᱟᱱᱮ ᱚᱵᱷᱟᱨ ᱴᱟᱭᱤᱢ ᱞᱮᱠᱟ ᱢᱟᱱᱮ ᱴᱟᱭᱤᱢ ᱮᱢ, ᱟᱫᱚ ᱥᱠᱩᱞ ᱢᱮᱱᱟᱜᱼᱟ, ᱟᱨᱦᱚᱸ ᱥᱠᱩᱞ ᱵᱟᱫ ᱠᱟᱛᱮ ᱨᱮᱦᱚᱸ ᱟᱹᱰᱤ ᱥᱳᱥᱟᱭᱴᱤ ᱨᱮᱱᱟᱜ ᱠᱟᱹᱢᱤ ᱢᱮᱱᱟᱜᱼᱟ, ᱯᱷᱮᱢᱮᱞᱤ ᱢᱮᱱᱟᱜᱼᱟ, ᱦᱮᱸ᱾ ᱟᱫᱚ ᱚᱱᱟ ᱠᱷᱚᱱ ᱟᱵᱟᱨ ᱥᱚᱢᱚᱭ ᱩᱰᱩᱝ ᱠᱟᱛᱮ ᱚᱱᱟ ᱵᱳᱭ ᱦᱚᱸ ᱦᱚᱭᱛᱳ ᱯᱟᱞᱮᱱ ᱩᱱᱟᱹᱜ ᱜᱩᱱᱚᱜᱚᱛᱚ ᱢᱟᱱ ᱫᱚ ᱵᱟᱝ ᱦᱩᱭᱩᱜ ᱠᱟᱱᱟ᱾ ᱟᱨ ᱡᱟᱛᱮ ᱦᱚᱸᱜᱼᱚ ᱱᱚᱝᱠᱟᱱᱟᱜ ᱢᱤᱫᱴᱟᱝ ᱵᱳᱭ ᱛᱚᱨᱡᱚᱢᱟ ᱞᱟᱹᱜᱤᱫ ᱜᱮ ᱥᱯᱮᱥᱟᱞᱤᱥᱴ ᱠᱟᱛᱮ ᱠᱚᱛᱚᱠ ᱜᱩᱞᱟᱹ ᱦᱚᱲ ᱡᱩᱫᱤ ᱱᱤᱭᱳᱜᱽ ᱦᱩᱭᱩᱜᱼᱟ, ᱱᱚᱣᱟ ᱱᱟᱯᱟᱭ ᱰᱟᱦᱟᱨ ᱠᱟᱱᱟ᱾ ᱱᱚᱣᱟ ᱠᱚ ᱜᱚᱵᱷᱢᱮᱱᱴ ᱡᱩᱫᱤ ᱪᱤᱱᱛᱟᱹ ᱵᱷᱟᱵᱽᱱᱟᱭᱟ, ᱱᱟᱯᱟᱭᱚᱜᱼᱟ᱾ ᱥᱮ ᱱᱚᱣᱟ ᱠᱚ ᱜᱚᱲᱚ ᱠᱟᱹᱴᱤᱡ ᱫᱚ ᱠᱷᱟᱢᱛᱤ ᱢᱮᱱᱟᱜᱼᱟ ᱠᱤᱪᱷᱩᱴᱟ᱾ ᱮᱠᱟᱞ᱾ ᱚᱱᱟ ᱥᱟᱶᱛᱮ ᱢᱩᱪᱟᱹᱫ ᱨᱮ ᱡᱟᱦᱟᱸᱭ ᱢᱟᱱᱮ ᱦᱟᱸᱜ ᱱᱤᱛ ᱚᱞᱪᱤᱠᱤ ᱨᱮᱠᱚ ᱦᱤᱡᱩᱜ ᱟᱠᱚ ᱩᱭᱦᱟᱹᱨ ᱮᱫᱟ, ᱚᱱᱟ ᱥᱟᱶᱛᱮ ᱡᱟᱦᱟᱸᱭ ᱜᱟᱨᱡᱮᱱ ᱠᱚ ᱟᱠᱚ ᱠᱚ ᱩᱭᱦᱟᱹᱨ ᱮᱫᱟ ᱟᱠᱚᱨᱮᱱ ᱜᱤᱫᱽᱨᱟᱹ ᱠᱚ ᱚᱞᱪᱤᱠᱤ ᱛᱮᱠᱚ ᱯᱟᱲᱦᱟᱣ ᱠᱚᱣᱟ, ᱩᱱᱠᱩ ᱠᱚ ᱢᱩᱪᱟᱹᱫ ᱨᱮ ᱪᱮᱫ ᱫᱤᱥ ᱦᱩᱫᱤᱥ ᱮᱢ ᱥᱚᱫᱚᱨ ᱟᱠᱚᱣᱟ? ᱦᱳᱭ, ᱢᱟᱱᱮ ᱚᱞᱪᱤᱠᱤ ᱛᱮ ᱥᱮ ᱥᱟᱱᱛᱟᱞᱤ ᱢᱤᱰᱤᱭᱟᱢ ᱛᱮ ᱯᱟᱲᱦᱟᱣ ᱮᱠᱫᱚᱢ ᱡᱷᱚᱛᱚ ᱜᱮ ᱡᱮᱢᱚᱱ ᱦᱤᱡᱩᱜ ᱢᱟᱵᱚᱱ, ᱚᱱᱟ ᱫᱚ ᱥᱟᱹᱜᱩᱱ ᱫᱟᱨᱟᱢ ᱛᱟᱦᱮᱱ ᱠᱟᱱᱟ᱾ ᱢᱮᱱᱠᱷᱟᱱ ᱡᱟᱦᱟᱸ ᱠᱟᱱᱟ ᱡᱮ ᱥᱟᱱᱛᱟᱞᱤ ᱢᱤᱰᱤᱭᱟᱢ ᱛᱤᱧ ᱯᱟᱲᱦᱟᱜ ᱠᱟᱱᱟ ᱢᱮᱱᱛᱮ ᱪᱮᱫ ᱦᱚᱸ ᱵᱟᱹᱧ ᱯᱟᱲᱦᱟᱜᱼᱟ, ᱵᱟᱹᱧ ᱠᱷᱟᱹᱴᱟᱹᱞᱤᱜᱼᱟ ᱟᱨᱤᱧ ᱯᱟᱥ ᱤᱫᱤᱭᱟ, ᱱᱚᱣᱟ ᱠᱟᱛᱷᱟ ᱫᱚ ᱵᱟᱹᱲᱤᱡ ᱠᱟᱱᱟ ᱥᱮ ᱮᱠᱟᱞ ᱜᱮ ᱵᱟᱝ ᱴᱷᱤᱠ ᱠᱟᱱᱟ᱾ ᱡᱮ ᱡᱟᱦᱟᱸ ᱞᱮᱠᱟᱛᱮ ᱤᱧᱤᱡ ᱜᱤᱫᱽᱨᱟᱹ, ᱱᱚᱰᱮ ᱡᱟᱦᱟᱸ ᱯᱨᱚᱵᱟᱵᱤᱞᱤᱴᱤ ᱧᱮᱞᱚᱜ ᱠᱟᱱᱟ ᱤᱧᱟᱹᱜ ᱥᱠᱩᱞ ᱨᱮ, ᱡᱟᱦᱟᱸᱭ ᱠᱚ ᱚᱱᱟ 7-8 ᱠᱚᱨᱮ ᱵᱟᱝᱞᱟ ᱢᱤᱰᱤᱭᱟᱢ ᱛᱮ ᱵᱟᱠᱚ ᱥᱚᱲᱚ ᱜᱚᱲᱚᱭᱮᱫᱟ ᱥᱮ ᱵᱷᱟᱜᱮ ᱴᱷᱤᱠ ᱵᱟᱠᱚ ᱨᱮᱡᱟᱞᱴ ᱮᱫᱟ, ᱩᱱᱠᱩ ᱜᱮ ᱟᱫᱚ ᱥᱟᱱᱛᱟᱞᱤ ᱢᱤᱰᱤᱭᱟᱢ ᱥᱮᱫ ᱠᱚ ᱟᱹᱜᱩ ᱠᱟᱠᱚ ᱠᱟᱱᱟ, ᱡᱮ ᱱᱚᱰᱮ ᱠᱷᱟᱱ ᱫᱚ ᱚᱞᱜᱚᱥ ᱛᱮᱜᱮ ᱯᱟᱥᱟᱭ, ᱦᱚᱸᱜᱼᱚ ᱱᱚᱝᱠᱟᱱᱟᱜ ᱢᱤᱫᱴᱟᱝ ᱫᱷᱟᱨᱚᱱᱟ ᱛᱮᱭᱟᱨᱚᱜ ᱠᱟᱱᱟ᱾ ᱢᱮᱱᱠᱷᱟᱱ ᱱᱤᱭᱟᱹ ᱵᱚᱪᱷᱚᱨ ᱚᱱᱟ ᱫᱷᱟᱨᱚᱱᱟ ᱫᱚ ᱟᱹᱰᱤ ᱜᱮ ᱵᱷᱩᱞ ᱠᱟᱱᱟ᱾ ᱠᱟᱨᱚᱱ ᱫᱚ ᱦᱩᱭᱩᱜ ᱠᱟᱱᱟ, ᱟᱞᱮᱭᱟᱜ ᱥᱠᱩᱞ ᱨᱮ ᱡᱩᱫᱤ ᱧᱮᱞᱟ, ᱢᱟᱱᱮ HS ᱨᱮ ᱴᱚᱯ 10 ᱨᱮ ᱟᱞᱮ ᱯᱩᱱ ᱦᱚᱲ ᱢᱮᱱᱟᱜ ᱠᱚᱣᱟ᱾ ᱚᱱᱟ ᱡᱮᱨᱚᱠᱚᱢ ᱵᱷᱟᱜᱮ ᱫᱤᱠ ᱠᱟᱱᱟ, ᱚᱱᱠᱟ ᱜᱮ ᱯᱮ ᱦᱚᱲ ᱠᱚ ᱯᱷᱮᱞ ᱟᱠᱟᱫᱟ, ᱱᱚᱣᱟ ᱦᱚᱸ ᱟᱞᱮᱭᱟᱜ ᱵᱮᱠ ᱥᱟᱭᱤᱰ ᱠᱟᱱᱟ᱾ ᱠᱟᱨᱚᱱ ᱦᱚᱸᱜᱼᱚ ᱱᱩᱠᱩ ᱡᱟᱦᱟᱸᱭ ᱥᱴᱩᱰᱮᱱᱴ ᱯᱮᱭᱟ ᱠᱚ ᱯᱷᱮᱞ ᱟᱠᱟᱫᱟ, ᱱᱩᱠᱩ ᱠᱚ ᱢᱟᱱᱮ ᱥᱠᱩᱞ ᱥᱟᱶ ᱡᱚᱯᱲᱟᱣ ᱥᱮ ᱤᱭᱟᱹ, ᱢᱟᱱᱮ ᱤᱨᱮᱜᱩᱞᱟᱨ ᱛᱮᱫ ᱟᱹᱰᱤ ᱡᱟᱹᱥᱛᱤ ᱜᱮᱭᱟ᱾ ᱟᱫᱚ ᱩᱱ ᱵᱤᱫᱟᱹᱞ ᱠᱷᱚᱱ ᱫᱷᱟᱨᱚᱱᱟ ᱠᱟᱱᱟ ᱡᱮ ᱵᱟᱝ, ᱥᱟᱱᱛᱟᱞᱤ ᱢᱤᱰᱤᱭᱟᱢ ᱫᱚ ᱱᱮ ᱦᱟᱹᱵᱤᱡ ᱫᱚ ᱵᱟᱠᱚ ᱯᱷᱮᱞ ᱟᱹᱜᱩ ᱟᱠᱟᱫ ᱛᱟᱞᱮᱭᱟ, ᱪᱟᱞᱟᱣᱮᱱ ᱥᱮᱨᱢᱟ ᱨᱮᱱ ᱜᱮ ᱥᱟᱭᱮᱱᱥ ᱨᱮᱱᱟᱜ ᱨᱮᱡᱟᱞᱴ ᱛᱮᱫ ᱠᱷᱟᱨᱟᱯ ᱞᱮᱱᱟ᱾ ᱢᱮᱱᱠᱷᱟᱱ ᱚᱱᱟ ᱞᱟᱦᱟ ᱠᱚᱨᱮ ᱫᱚ ᱡᱟᱦᱟᱸ 2018 ᱠᱷᱚᱱ ᱡᱟᱦᱟᱸ ᱢᱟᱫᱽᱫᱷᱚᱢᱤᱠ ᱠᱚᱠᱚ ᱮᱢᱮᱫ ᱛᱟᱞᱮᱭᱟ, ᱩᱱᱠᱩ ᱢᱤᱫ ᱦᱚᱲ ᱦᱚᱸ ᱟᱹᱣᱨᱤ ᱠᱚ ᱟᱹᱯᱤᱞᱟ᱾ ᱦᱮᱸ, ᱠᱤᱱᱛᱩ 2024 ᱨᱮ ᱧᱮᱞᱚᱜ ᱠᱟᱱᱟ ᱚᱸᱰᱮ ᱪᱟᱞᱟᱣ ᱠᱟᱛᱮ ᱢᱤᱫ ᱦᱚᱲ ᱵᱟᱨ ᱦᱚᱲ ᱱᱚᱝᱠᱟ ᱠᱚ ᱯᱷᱮᱞ ᱮᱫᱟ᱾ ᱛᱟᱦᱚᱞᱮ ᱢᱟᱱᱮ ᱜᱟᱨᱡᱮᱱ ᱠᱚ ᱢᱟᱱᱮ ᱡᱟᱦᱟᱱ ᱢᱤᱰᱤᱭᱟᱢ ᱛᱮᱜᱮ ᱵᱚᱱ ᱯᱟᱲᱦᱟᱣᱮᱭᱟ, ᱥᱟᱱᱛᱟᱞᱤ ᱢᱤᱰᱤᱭᱟᱢ ᱛᱚᱵᱚᱱ ᱦᱤᱡᱩᱜ ᱢᱟ ᱥᱮ ᱰᱮᱵᱷᱞᱚᱯ ᱟᱵᱚᱱ, ᱡᱷᱚᱛᱚ ᱦᱚᱲ ᱜᱮ welcome ᱠᱟᱱᱟ᱾ ᱢᱮᱱᱠᱷᱟᱱ ᱢᱤᱫᱴᱮᱱ ᱜᱤᱫᱽᱨᱟᱹᱣᱟᱜ ᱦᱚᱭᱛᱳ ᱚᱱᱟ ᱯᱨᱚᱛᱤ ᱱᱮᱠ ᱵᱟᱝ ᱦᱤᱡᱩᱜ ᱠᱟᱱᱟ, ᱩᱱᱤ ᱡᱳᱨ ᱠᱟᱛᱮ ᱵᱚᱱ ᱯᱟᱲᱦᱟᱣᱮᱭᱟ, ᱚᱱᱟ ᱦᱚᱸ ᱵᱟᱝ ᱴᱷᱤᱠ ᱠᱟᱱᱟ᱾ ᱟᱨ ᱜᱟᱨᱡᱮᱱ ᱮᱵᱚᱝ ᱜᱤᱫᱽᱨᱟᱹᱣᱟᱜ ᱚᱱᱟ ᱤᱪᱪᱷᱟᱹ ᱛᱟᱦᱮᱱ ᱢᱟ, ᱮᱵᱚᱝ ᱱᱚᱣᱟ ᱨᱮ ᱴᱟᱭᱤᱢ ᱡᱩᱫᱤ ᱠᱟᱹᱴᱤᱡ ᱵᱚᱱ ᱮᱢᱟ, ᱚᱵᱚᱥᱥᱳᱭ ᱢᱟᱱᱮ ᱵᱟᱝᱞᱟ ᱢᱤᱰᱤᱭᱟᱢ, ᱦᱤᱱᱫᱤ ᱢᱤᱰᱤᱭᱟᱢ, ᱤᱝᱞᱤᱥ ᱢᱤᱰᱤᱭᱟᱢ ᱠᱷᱚᱱ ᱫᱚ ᱱᱚᱣᱟ ᱨᱮ ᱜᱤᱫᱽᱨᱟᱹ ᱵᱷᱟᱜᱮ ᱠᱚ ᱥᱮᱬᱟᱭ ᱛᱟᱵᱚᱱᱟ ᱟᱨ ᱨᱮᱡᱟᱞᱴ ᱦᱚᱸ ᱵᱷᱟᱜᱮᱜ ᱛᱟᱠᱚᱣᱟ᱾ ᱮᱵᱚᱝ ᱢᱟᱱᱮ ᱥᱮᱬᱟ ᱡᱩᱫᱤ ᱵᱷᱟᱜᱮ ᱴᱷᱤᱠᱮ ᱥᱮᱬᱟᱭᱟ, ᱩᱱᱤ ᱫᱚ ᱡᱟᱦᱟᱸ ᱞᱮᱠᱟ ᱛᱮᱜᱮ ᱢᱤᱫᱴᱟᱝ ᱴᱷᱟᱶ ᱨᱮᱫᱚᱭ ᱯᱨᱚᱛᱤᱥᱴᱷᱟᱜᱼᱟ ᱥᱮ ᱪᱟᱞᱟᱣ ᱫᱟᱲᱮᱭᱟᱜᱼᱟᱭ᱾ ᱮᱠᱟᱞ ᱟᱭᱢᱟ ᱥᱟᱨᱦᱟᱣ ᱜᱚᱝᱠᱮ ᱱᱩᱱᱟᱹᱜ ᱜᱷᱟᱹᱲᱤᱡ ᱚᱠᱛᱚ ᱮᱢ ᱞᱟᱹᱜᱤᱫ ᱛᱮ᱾ ᱛᱮᱦᱮᱧ ᱟᱵᱚ ᱥᱟᱶᱛᱮ ᱛᱟᱦᱮᱸ ᱠᱟᱱᱟᱭ ᱡᱟᱦᱟᱸ ᱫᱚ ᱯᱤᱡᱩᱥ ᱜᱚᱝᱠᱮ᱾ ᱛᱮᱦᱮᱧ ᱛᱟᱦᱮᱸ ᱠᱟᱱᱟ, ᱛᱮᱦᱮᱧ ᱵᱚᱱ ᱠᱟᱛᱷᱟᱭᱮᱱᱟ ᱡᱟᱦᱟᱸ ᱞᱮᱠᱟ ᱫᱚ ᱚᱞ ᱪᱤᱠᱤ ᱤᱫᱤ ᱠᱟᱛᱮ ᱥᱮ ᱥᱟᱱᱛᱟᱲ ᱢᱤᱰᱤᱭᱟᱢ ᱤᱫᱤ ᱠᱟᱛᱮ, ᱥᱟᱱᱛᱟᱲ ᱢᱤᱰᱤᱭᱟᱢ ᱨᱮ ᱱᱤᱛ ᱡᱟᱦᱟᱸ ᱞᱮᱠᱟ ᱯᱟᱹᱴᱷᱩᱣᱟᱹ ᱠᱚᱠᱚ ᱨᱮᱡᱟᱞᱴ ᱠᱮᱫᱟ, ᱩᱱᱠᱩ ᱠᱚᱣᱟᱜ ᱰᱟᱦᱟᱨ ᱤᱫᱤ ᱠᱟᱛᱮ, ᱚᱱᱟ ᱥᱟᱶᱛᱮ ᱦᱟᱯᱮᱱ ᱫᱤᱱ ᱨᱮ ᱡᱟᱦᱟᱸᱭ ᱠᱚ ᱦᱤᱡᱩᱜ ᱠᱟᱱᱟ, ᱩᱱᱠᱩ ᱠᱚ ᱚᱠᱟ ᱞᱮᱠᱟ ᱩᱭᱦᱟᱹᱨ ᱵᱷᱟᱵᱽᱱᱟ ᱠᱟᱛᱮ ᱠᱚ ᱦᱤᱡᱩᱜᱼᱟ᱾ ᱟᱭᱢᱟ ᱥᱟᱨᱦᱟᱣ ᱜᱚᱝᱠᱮ, ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱚᱱᱟ ᱥᱟᱶᱛᱮ ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱫᱤᱥ ᱦᱩᱫᱤᱥ, ᱚᱱᱟ ᱦᱚᱸ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱟᱭᱢᱟ ᱥᱟᱨᱦᱟᱣ ᱜᱚᱝᱠᱮ, ᱱᱩᱱᱟᱹᱜ ᱜᱷᱟᱹᱲᱤᱡ ᱚᱠᱛᱚ ᱮᱢ ᱞᱟᱹᱜᱤᱫ ᱛᱮ᱾ ᱦᱮᱸ, ᱦᱮᱸ, ᱟᱭᱢᱟ ᱟᱭᱢᱟ ᱥᱟᱱᱟᱢ ᱧᱮᱧᱮᱞᱤᱭᱟᱹ ᱠᱚᱜᱮ ᱟᱭᱢᱟ ᱥᱟᱨᱦᱟᱣ᱾ ᱟᱨ ᱤᱧ ᱯᱟᱦᱴᱟ ᱠᱷᱚᱱ ᱟᱢ ᱦᱚᱸ ᱟᱭᱢᱟ ᱥᱟᱨᱦᱟᱣ᱾ ᱟᱨ ᱱᱚᱝᱠᱟ ᱜᱮ ᱟᱵᱚᱣᱟᱜ ᱢᱤᱰᱤᱭᱟᱢ ᱨᱮᱱᱟᱜ ᱠᱷᱚᱵᱚᱨᱟ ᱠᱷᱚᱵᱚᱨ ᱡᱟᱛᱮ ᱦᱩᱭᱩᱜ ᱢᱟ᱾ ᱟᱨ ᱡᱟᱦᱟᱸ ᱫᱚ ᱢᱤᱫᱴᱟᱝ ᱫᱚ ᱢᱟᱱᱮ ᱵᱷᱩᱞ, ᱟᱹᱰᱤ ᱢᱟᱨᱟᱝ ᱨᱚᱝ ᱠᱟᱹᱢᱤ ᱦᱩᱭᱩᱜ ᱠᱟᱱ ᱛᱟᱦᱮᱸᱫ, ᱡᱟᱦᱟᱸ ᱫᱚ ᱦᱩᱭᱩᱜ ᱠᱟᱱᱟ ᱡᱮ ᱥᱟᱱᱛᱟᱞᱤ ᱢᱤᱰᱤᱭᱟᱢ ᱢᱮᱱᱛᱮ ᱮᱴᱟᱜ ᱢᱤᱫᱴᱟᱝ ᱯᱟᱹᱴᱷᱩᱣᱟᱹ ᱡᱟᱦᱟᱸᱭ ᱫᱚ ᱚᱱᱞᱤ ᱢᱤᱫᱴᱟᱝ ᱞᱮᱝᱜᱩᱭᱮᱡᱽ ᱛᱟᱭ ᱥᱟᱱᱛᱟᱞᱤ, ᱩᱱᱤᱜᱮ ᱥᱟᱱᱛᱟᱞᱤ ᱢᱤᱰᱤᱭᱟᱢ ᱨᱤᱱᱤᱡ ᱦᱮᱸ, ᱮᱠᱮᱵᱟᱨᱮ, ᱚᱱᱟᱧ ᱧᱮᱞ ᱟᱠᱟᱫᱟ, ᱚᱱᱟ ᱠᱷᱚᱵᱚᱨᱤᱧ ᱧᱮᱞ ᱟᱠᱟᱫᱟ ᱤᱧ᱾ ᱦᱮᱸ, ᱦᱮᱸ᱾ ᱮᱢᱚᱱᱠᱤ ᱟᱵᱚ ᱠᱚᱨᱮᱱ ᱟᱹᱰᱤ ᱥᱟᱱᱛᱟᱲᱤ ᱱᱤᱭᱩᱡᱽ ᱪᱮᱱᱮᱞ ᱦᱚᱸ ᱚᱱᱟ ᱠᱚ ᱩᱫᱩᱜ ᱮᱫᱟ, ᱢᱮᱱᱠᱷᱟᱱ ᱵᱟᱥᱛᱚᱵ ᱫᱚ ᱚᱱᱟ ᱫᱚ ᱵᱟᱝ ᱠᱟᱱᱟ᱾ ᱠᱟᱨᱚᱱ ᱱᱩᱠᱩ ᱢᱟᱱᱮ ᱞᱮᱝᱜᱩᱭᱮᱡᱽ ᱟᱨ ᱢᱤᱰᱤᱭᱟᱢ ᱱᱚᱣᱟ ᱠᱤᱱ ᱵᱟᱨᱭᱟ ᱡᱤᱱᱤᱥ ᱫᱚ ᱟᱞᱟᱫᱟ ᱜᱮᱭᱟ᱾ ᱟᱨ ᱢᱤᱰᱤᱭᱟᱢ ᱫᱚ ᱟᱹᱰᱤ ᱮᱠᱫᱚᱢ ᱤᱭᱟᱹ ᱛᱮᱫ ᱪᱟᱞᱟᱜ ᱠᱟᱱᱟ, ᱢᱟᱱᱮ ᱟᱹᱰᱤ ᱚᱵᱷᱟᱵ ᱚᱱᱚᱴᱚᱱ ᱥᱮ ᱟᱹᱰᱤ ᱢᱟᱱᱮ ᱜᱷᱟᱛ ᱯᱨᱚᱛᱤᱜᱷᱟᱛ ᱥᱚᱝᱜᱷᱚᱨᱥᱚ ᱦᱚᱸ ᱱᱚᱝᱠᱟ ᱛᱟᱞᱟᱛᱮ ᱪᱟᱞᱟᱜ ᱠᱟᱱᱟ᱾ ᱛᱟᱦᱚᱞᱮ ᱦᱟᱱᱟ ᱠᱚ ᱢᱤᱫᱴᱟᱝ ᱞᱮᱝᱜᱩᱭᱮᱡᱽ ᱮᱱᱟᱭ, ᱟᱨ ᱮᱴᱟᱜ ᱠᱚᱨᱮ ᱫᱚ ᱡᱟᱦᱟᱸᱭ ᱜᱮ ᱡᱷᱚᱛᱚ ᱜᱮ ᱥᱩᱡᱳᱜᱽ ᱥᱩᱵᱤᱫᱷᱟ ᱡᱟᱹᱥᱛᱤ ᱧᱟᱢ ᱫᱟᱭ, ᱟᱫᱚ ᱩᱱᱤ ᱴᱚᱯᱟᱨ ᱢᱮᱱᱛᱮ ᱵᱚᱱ ᱤᱭᱟᱹᱭᱮ ᱠᱟᱱᱟ᱾ ᱦᱮᱸ, ᱦᱚᱸᱜᱼᱚ ᱱᱚᱣᱟ ᱤᱭᱟᱹᱜ ᱠᱟᱱᱟ᱾ ᱛᱟᱭᱱᱚᱢ ᱫᱟᱨᱟᱢ ᱨᱮ ᱦᱚᱸᱜᱼᱚ ᱱᱚᱣᱟ ᱠᱚ ᱟᱵᱚ, ᱢᱟᱱᱮ, ᱱᱤᱭᱩᱡᱽ ᱯᱟᱦᱴᱟ ᱠᱷᱚᱱ ᱥᱮ ᱟᱢ ᱡᱚᱱᱚᱛᱟ ᱥᱮ ᱥᱟᱱᱟᱢ ᱯᱟᱦᱴᱟ ᱦᱚᱲ ᱦᱚᱸ ᱠᱟᱹᱴᱤᱡ ᱫᱷᱟᱨᱚᱱᱟ ᱡᱩᱫᱤ ᱠᱞᱤᱭᱟᱨ ᱛᱟᱦᱮᱱ ᱛᱟᱵᱚᱱᱟ, ᱱᱟᱯᱟᱭᱚᱜᱼᱟ᱾ ᱴᱷᱤᱠ ᱜᱮᱭᱟ, ᱥᱟᱱᱟᱢ ᱠᱚᱜᱮ ᱡᱚᱦᱟᱨ, ᱟᱭᱢᱟ ᱟᱭᱢᱟ ᱥᱟᱨᱦᱟᱣ᱾ ᱮᱠᱮᱵᱟᱨᱮ, ᱚᱱᱮ ᱚᱱᱟ ᱡᱟᱦᱟᱸ ᱠᱟᱛᱷᱟᱢ ᱥᱟᱵ ᱨᱟᱠᱟᱵ ᱠᱮᱫᱟ, ᱥᱟᱹᱨᱤ ᱜᱮ ᱛᱮᱦᱮᱧ ᱫᱚ ᱥᱟᱱᱛᱟᱞᱤ ᱞᱮᱝᱜᱩᱭᱮᱡᱽ ᱞᱮᱠᱟᱛᱮ ᱦᱟᱸᱜ, ᱥᱟᱱᱛᱟᱞᱤ ᱢᱤᱰᱤᱭᱟᱢ ᱞᱮᱠᱟᱛᱮ ᱫᱚ ᱵᱟᱭ ᱴᱚᱯᱟᱨ ᱟᱠᱟᱱᱟᱭ, ᱚᱱᱟ ᱟᱹᱰᱤ ᱦᱚᱲᱟᱜ ᱜᱮ ᱦᱟᱸᱜ ᱜᱟᱞᱟᱛ ᱯᱷᱮᱦᱢᱤ ᱥᱮ ᱚᱱᱟ ᱵᱷᱩᱞ ᱠᱚ ᱵᱩᱡᱷᱟᱹᱣ ᱠᱟᱫᱟ ᱠᱚ, ᱚᱱᱟ ᱦᱚᱸ ᱥᱟᱵ ᱨᱟᱠᱟᱵ ᱦᱩᱭ ᱟᱠᱟᱱ ᱜᱮᱭᱟ ᱦᱟᱸᱜ ᱚᱱᱟ ᱠᱷᱚᱵᱚᱨ᱾